ᱮ ᱥᱟᱱᱛᱟᱲ, ᱢᱩᱨᱩᱠ ᱥᱟᱱᱛᱟᱲ, ᱴᱚᱞᱚᱢᱚᱞᱚ ᱡᱟᱹᱛᱤ ᱥᱟᱶᱛᱟ᱾ ᱮ ᱥᱟᱱᱛᱟᱲ, ᱢᱩᱨᱩᱠ ᱥᱟᱱᱛᱟᱲ, ᱴᱚᱞᱚᱢᱚᱞᱚ ᱡᱟᱹᱛᱤ ᱥᱟᱶᱛᱟ᱾ ᱪᱟᱜ ᱮᱢ ᱟᱹᱠᱷᱨᱤᱧ ᱡᱟᱹᱛᱤ ᱫᱷᱚᱨᱚᱢ, ᱪᱟᱜ ᱮᱢ ᱟᱹᱠᱷᱨᱤᱧ ᱨᱚᱲ ᱞᱟᱸᱫᱟ᱾ ᱪᱟᱜ ᱮᱢ ᱟᱹᱠᱷᱨᱤᱧ ᱡᱟᱹᱛᱤ ᱫᱷᱚᱨᱚᱢ, ᱪᱟᱜ ᱮᱢ ᱟᱹᱠᱷᱨᱤᱧ ᱨᱚᱲ ᱞᱟᱸᱫᱟ᱾ ᱫᱩᱞᱟᱹᱲ ᱢᱮᱛᱟᱢ ᱡᱟᱹᱛᱤ ᱥᱟᱶᱛᱟ, ᱫᱩᱞᱟᱹᱲ ᱢᱮᱛᱟᱢ ᱡᱟᱹᱛᱤ ᱫᱷᱚᱨᱚᱢ᱾ ᱫᱩᱞᱟᱹᱲ ᱢᱮᱛᱟᱢ ᱡᱟᱹᱛᱤ ᱥᱟᱶᱛᱟ, ᱫᱩᱞᱟᱹᱲ ᱢᱮᱛᱟᱢ ᱡᱟᱹᱛᱤ ᱫᱷᱚᱨᱚᱢ᱾ ᱡᱟᱦᱮᱨ ᱟᱭᱳ, ᱢᱟᱨᱟᱝ ᱵᱩᱨᱩ, ᱡᱟᱦᱮᱨ ᱜᱟᱲ ᱫᱚ ᱡᱚᱛᱚᱱ ᱢᱮ᱾ ᱡᱟᱦᱮᱨ ᱟᱭᱳ, ᱢᱟᱨᱟᱝ ᱵᱩᱨᱩ, ᱡᱟᱦᱮᱨ ᱜᱟᱲ ᱫᱚ ᱡᱚᱛᱚᱱ ᱢᱮ᱾ ᱥᱟᱱᱟᱢ ᱠᱚ ᱡᱚᱦᱟᱨ ᱜᱮ᱾ ᱛᱮᱦᱮᱧ ᱟᱨ ᱱᱚᱣᱟ ᱵᱷᱤᱰᱤᱭᱳ ᱫᱚ ᱛᱟᱵᱚ ᱱᱟᱥᱮ ᱵᱷᱮᱜᱟᱨ ᱟᱠᱟᱨ ᱛᱤᱧ ᱮᱛᱚᱦᱚᱵ ᱜᱤᱭᱟᱹᱧ᱾ ᱮᱛᱚᱦᱚᱵ ᱥᱟᱶᱛᱮ ᱛᱮᱦᱮᱧ ᱥᱟᱱᱟᱢ ᱫᱷᱟᱹᱨᱛᱤ ᱯᱩᱨᱤ ᱥᱟᱱᱟᱢ ᱟᱹᱫᱤᱵᱟᱹᱥᱤ ᱠᱚᱴᱷᱮᱱ ᱤᱧᱟᱹᱜ ᱞᱟᱥᱟᱬᱦᱮᱫ ᱜᱚᱰ ᱡᱚᱦᱟᱨᱤᱧ ᱪᱟᱞ ᱠᱮᱜᱼᱟᱹᱧ᱾ ᱥᱟᱶᱛᱮ ᱵᱚᱭᱦᱟ ᱠᱚ, ᱛᱮᱦᱮᱧ ᱤᱧᱟᱹᱜ ᱛᱮᱦᱮᱧ ᱱᱚᱣᱟ ᱮᱯᱤᱥᱳᱰ ᱫᱚ, ᱱᱚᱣᱟ ᱵᱷᱤᱰᱤᱭᱳ ᱫᱚ, ᱱᱚᱣᱟ ᱵᱞᱚᱜ ᱫᱚ ᱱᱚᱣᱟ ᱠᱷᱟᱹᱛᱤᱨ ᱮᱦᱚᱵ ᱠᱮᱜᱼᱟᱹᱧ, ᱥᱮᱨᱮᱧ ᱟᱛᱮᱧ ᱮᱦᱚᱵ ᱠᱮᱜᱼᱟ ᱡᱮ ᱛᱮᱦᱮᱧ ᱟᱵᱚ ᱵᱷᱚᱸᱡᱽ ᱫᱤᱥᱚᱢ ᱨᱮ ᱡᱟᱦᱟᱸ ᱛᱮᱦᱮᱧ ᱵᱤᱯᱚᱫ ᱧᱮᱞᱚᱜ ᱠᱟᱱᱟ, ᱟᱵᱚ ᱟᱹᱫᱤᱵᱟᱹᱥᱤ ᱠᱚ ᱛᱟᱞᱟᱨᱮ ᱵᱤᱯᱚᱫ, ᱟᱵᱚᱣᱟᱜ ᱡᱟᱹᱛᱤ ᱫᱷᱚᱨᱚᱢ ᱛᱟᱞᱟᱨᱮ ᱛᱮ ᱵᱤᱯᱚᱫ ᱦᱤᱡᱩᱜ ᱠᱟᱱᱟ᱾ ᱟᱹᱰᱤ ᱢᱟᱨᱟᱝ ᱵᱤᱯᱚᱫ, ᱦᱩᱰᱤᱧ ᱦᱩᱰᱤᱧ ᱵᱤᱯᱚᱫ ᱫᱚ ᱵᱟᱝ ᱠᱟᱱᱟ, ᱟᱹᱰᱤ ᱢᱟᱨᱟᱝ ᱜᱮ ᱵᱤᱯᱚᱫ᱾ ᱡᱟᱦᱟᱸ ᱪᱮ ᱛᱮᱦᱮᱧ ᱟᱵᱚ ᱟᱹᱫᱤᱢ ᱡᱟᱹᱛᱤ ᱛᱮᱦᱮᱧ ᱟᱹᱠᱷᱨᱤᱧ ᱠᱮᱜᱼᱟ ᱵᱚᱱ ᱛᱟᱵᱚ ᱨᱟᱡᱽ ᱨᱟᱯᱟᱜ, ᱟᱹᱠᱷᱨᱤᱧ ᱠᱮᱜᱼᱟ ᱵᱚᱱ ᱛᱟᱵᱚ ᱢᱟᱨᱟᱝ ᱵᱩᱨᱩ, ᱟᱨᱦᱚᱸ ᱵᱚᱱ ᱟᱹᱠᱷᱨᱤᱧᱟ ᱞᱩᱜᱩ ᱵᱩᱨᱩ, ᱥᱟᱶᱛᱮ ᱦᱚᱨ ᱚᱱᱟ ᱟᱹᱠᱷᱨᱤᱧ ᱰᱟᱦᱟᱨ ᱨᱮᱜᱮ ᱱᱤᱛᱚᱜ ᱢᱮᱱᱟᱜ ᱟᱠᱟᱫ ᱛᱟᱵᱚ ᱟᱵᱚᱣᱟᱜ ᱡᱟᱦᱮᱨ ᱜᱟᱲ᱾ ᱚᱱᱟ ᱨᱮᱱᱟᱜ ᱫᱚ, ᱡᱟᱦᱮᱨ ᱜᱟᱲ ᱟᱹᱠᱷᱨᱤᱧ ᱨᱮᱱᱟᱜ ᱫᱚ ᱦᱚᱨ ᱫᱚ ᱮᱦᱚᱵᱚᱜ ᱠᱟᱱᱟ ᱛᱟᱵᱚ ᱵᱷᱚᱸᱡᱽ ᱫᱤᱥᱚᱢ ᱠᱷᱚᱱᱟᱜ᱾ ᱛᱮᱦᱮᱧ ᱟᱵᱚ ᱵᱷᱚᱸᱡᱽ ᱫᱤᱥᱚᱢ ᱨᱮᱱᱟᱜ ᱱᱚᱝᱠᱟ ᱪᱤᱛᱟᱹᱨ ᱧᱮᱞᱚᱜ ᱠᱟᱱᱟ ᱛᱟᱵᱚ, ᱟᱹᱰᱤᱜᱮ ᱤᱭᱩᱴᱩᱵᱽ ᱨᱮ, ᱟᱹᱰᱤᱜᱮ ᱥᱳᱥᱟᱞ ᱢᱤᱰᱤᱭᱟ ᱨᱮ ᱜᱩᱨᱞᱟᱹ ᱟᱹᱪᱩᱨᱚᱜ ᱠᱟᱱᱟ ᱡᱮ ᱵᱟᱝᱟ ᱟᱵᱚ ᱡᱟᱦᱮᱨ ᱜᱟᱲ ᱨᱮ ᱡᱚᱜᱚᱱᱱᱟᱛᱷ ᱯᱤᱴᱷᱟᱹ ᱛᱮᱭᱟᱨᱚᱜ ᱠᱟᱱᱟ ᱢᱮᱱᱛᱮ᱾ ᱚᱱᱟ ᱮᱴᱟᱜ ᱠᱷᱚᱱᱟᱜ ᱦᱚᱸ ᱵᱟᱝᱟ, ᱜᱩᱨᱩ ᱜᱚᱢᱠᱮᱭᱟᱜ ᱫᱤᱥᱚᱢ, ᱜᱩᱨᱩ ᱜᱚᱢᱠᱮ ᱡᱟᱱᱟᱢ ᱟᱠᱟᱱ ᱫᱤᱥᱚᱢ, ᱡᱟᱦᱟᱸ ᱨᱮ ᱜᱩᱨᱩ ᱜᱚᱢᱠᱮ ᱡᱟᱱᱟᱢ ᱟᱠᱟᱱᱟ ᱛᱟᱵᱚ, ᱟᱵᱚ ᱩᱱᱟᱹᱜ ᱢᱟᱨᱟᱝ, ᱢᱟᱱᱮ ᱡᱟᱦᱟᱸ ᱪᱮ ᱢᱟᱱᱮ ᱟᱵᱚ ᱠᱚᱞᱯᱚᱱᱟ ᱛᱮᱦᱚᱸ ᱵᱟᱵᱚᱱ ᱫᱟᱲᱮᱭᱟᱜᱼᱟ ᱚᱱᱠᱟᱱ, ᱢᱟᱱᱮ ᱡᱟᱦᱟᱸ ᱪᱮ ᱢᱟᱱᱮ ᱯᱚᱱᱰᱤᱛ ᱜᱩᱨᱩ ᱜᱚᱢᱠᱮ, ᱯᱚᱱᱰᱤᱛ ᱟᱨ ᱜᱩᱨᱩ ᱜᱚᱢᱠᱮ, ᱢᱟᱱᱮ ᱛᱤᱱᱟᱹᱜ ᱢᱟᱨᱟᱝ ᱡᱤᱱ ᱦᱚᱲ, ᱡᱟᱦᱟᱸ ᱠᱚᱞᱯᱚᱱᱟ ᱵᱟᱦᱨᱮ ᱛᱮ ᱡᱟᱦᱟᱸ ᱞᱮᱠᱟᱱ ᱡᱤᱱᱤᱥ ᱠᱚ ᱩᱱᱠᱩ ᱠᱚ ᱠᱟᱹᱢᱤ ᱚᱰᱚᱠ, ᱡᱟᱦᱟᱸ ᱞᱮᱠᱟᱱ ᱟᱵᱚᱣᱟᱜ ᱚᱞᱪᱤᱠᱤ ᱡᱟᱦᱟᱸ ᱞᱮᱠᱟ ᱚᱞ ᱚᱰᱚᱠ ᱟᱠᱟᱫ, ᱛᱤᱱᱟᱹᱜ ᱢᱟᱨᱟᱝ ᱦᱚᱲ ᱠᱟᱱᱟᱭ, ᱛᱤᱱᱟᱹᱜ ᱢᱟᱨᱟᱝ ᱟᱵᱚ ᱥᱳᱥᱟᱭᱴᱤ ᱨᱮ ᱟᱵᱚ ᱢᱟᱹᱱᱢᱤ ᱠᱚ, ᱟᱵᱚ ᱟᱹᱫᱤᱢ ᱡᱟᱹᱛᱤ ᱠᱚ, ᱟᱵᱚ ᱥᱟᱱᱛᱟᱲ ᱠᱚ, ᱟᱵᱚ ᱥᱟᱱᱛᱟᱲ ᱠᱚ ᱱᱩᱠᱩ ᱢᱟᱹᱱᱢᱤ ᱡᱟᱹᱛᱤ ᱨᱮ ᱡᱟᱦᱟᱸ ᱩᱯᱨᱩᱢᱮ ᱮᱢ ᱦᱚᱴᱚ ᱟᱠᱟᱫ ᱵᱚᱱᱟ, ᱚᱱᱟ ᱫᱤᱥᱚᱢ ᱠᱷᱚᱱᱟᱜ ᱜᱮ ᱛᱮᱦᱮᱧ ᱪᱤᱛᱟᱹᱨ ᱧᱮᱞᱚᱜ ᱠᱟᱱᱟ ᱟᱵᱚ ᱟᱹᱫᱤᱵᱟᱹᱥᱤ ᱠᱚᱣᱟᱜ ᱩᱯᱨᱩᱢ ᱟᱫᱚᱜ ᱞᱟᱹᱜᱤᱫ ᱛᱮ᱾ ᱟᱨ ᱚᱱᱟ ᱩᱯᱨᱩᱢ ᱟᱫᱚᱜ ᱫᱚ ᱮᱦᱚᱵᱚᱜ ᱠᱟᱱᱟ ᱛᱮᱦᱮᱧ ᱫᱚ ᱦᱩᱭᱩᱜ ᱠᱟᱱᱟ ᱟᱵᱚ ᱵᱷᱚᱸᱡᱽ ᱫᱤᱥᱚᱢ ᱨᱮᱱᱟᱜ ᱚᱱᱮ ᱠᱚ ᱢᱮᱱ ᱠᱟᱜ ᱫᱩᱱᱫᱩ ᱥᱩᱨ ᱪᱟᱯᱲᱟ ᱟᱹᱛᱩ ᱠᱷᱚᱱᱟᱜ ᱜᱮ ᱛᱟᱵᱚ ᱛᱮᱦᱮᱧ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱧᱮᱞᱚᱜᱚᱜ ᱠᱟᱱᱟ, ᱡᱚᱛᱚ ᱜᱮ ᱛᱮᱦᱮᱧ ᱠᱚ ᱢᱮᱱᱮᱜᱼᱟ ᱥᱳᱥᱟᱞ ᱢᱤᱰᱤᱭᱟ ᱱᱤᱱᱫᱟ ᱦᱩᱭ ᱟᱠᱟᱱ ᱜᱮᱭᱟ, ᱢᱮᱱᱠᱷᱟᱱ ᱟᱵᱚ ᱡᱟᱦᱮᱨ ᱜᱟᱲ ᱛᱟᱞᱟᱨᱮ ᱪᱮᱫᱟᱜ ᱚᱱᱠᱟᱱ ᱡᱤᱱᱤᱥ ᱧᱮᱞᱚᱜ ᱠᱟᱱᱟ? ᱪᱮᱫᱟᱜ ᱚᱱᱠᱟ ᱪᱤᱛᱟᱹᱨ ᱧᱮᱞᱚᱜ ᱠᱟᱱᱟ? ᱟᱨ ᱱᱚᱣᱟ ᱠᱚ ᱛᱟᱞᱟᱨᱮ ᱟᱨᱦᱚᱸ ᱩᱱᱠᱩ ᱢᱟᱱᱮ ᱨᱟᱡᱽᱱᱤᱛᱤ ᱠᱚ, ᱡᱟᱦᱟᱸᱭ ᱠᱚ ᱨᱟᱡᱽᱱᱤᱛᱤ ᱠᱚ ᱯᱚᱞᱤᱴᱤᱠᱥ ᱨᱮ ᱩᱱᱠᱩ ᱡᱟᱦᱟᱸᱭ ᱠᱚ ᱱᱤᱡᱮᱨ ᱮᱥᱴᱟᱵᱞᱤᱥ ᱥᱟᱱᱟᱭᱮᱫ ᱠᱚᱣᱟ, ᱡᱟᱦᱟᱸᱭ ᱠᱚ ᱥᱴᱟᱨ ᱥᱟᱱᱟᱭᱮᱫ ᱠᱚᱣᱟ, ᱱᱚᱜᱼᱚ ᱱᱟ ᱠᱚ ᱢᱤᱫᱴᱤᱡ ᱟᱠᱚ ᱢᱤᱫᱴᱤᱡ ᱛᱟᱠ ᱠᱚ ᱧᱟᱢᱟ, ᱡᱟᱦᱟᱸ ᱪᱮ ᱢᱟᱱᱮ ᱩᱱᱠᱩ ᱠᱚ ᱢᱮᱱᱟ ᱛᱟᱭᱱᱚᱢ ᱫᱚ ᱪᱮᱫ ᱟᱥᱮᱠᱟ ᱫᱚ ᱱᱚᱰᱮ ᱫᱚ ᱪᱮᱫ ᱮ ᱪᱮᱠᱟᱭᱮᱫᱼᱟ? ᱢᱮᱱᱠᱷᱟᱱ ᱚᱱᱟ ᱪᱮᱫ ᱟᱥᱮᱠᱟ ᱠᱚᱨᱛᱚᱵᱽᱵᱚ ᱠᱟᱱᱟ? ᱪᱮ ᱟᱥᱮᱠᱟ ᱫᱟᱭᱤᱛᱛᱚ? ᱱᱳ ᱰᱟᱣᱩᱴ ᱟᱥᱮᱠᱟ ᱫᱟᱭᱤᱛᱛᱚ ᱠᱟᱱᱟ᱾ ᱟᱥᱮᱠᱟ ᱫᱟᱭᱤᱛᱛᱚ ᱠᱟᱱᱟ ᱢᱮᱱᱛᱮ ᱪᱮᱫ ᱟᱥᱮᱠᱟ ᱫᱚ ᱡᱚᱛᱚ ᱟᱹᱛᱩ ᱨᱮ ᱵᱟᱭ ᱦᱚᱨᱦᱚ ᱫᱟᱲᱮᱭᱟᱵᱚᱱᱟ? ᱢᱮᱱᱠᱷᱟᱱ ᱟᱵᱚ ᱡᱚᱛᱚ ᱟᱹᱛᱩ ᱨᱮᱱ ᱢᱟᱹᱡᱷᱤ, ᱱᱟᱭᱠᱮ, ᱟᱹᱛᱩ ᱦᱚᱲ ᱠᱚ ᱛᱤᱱᱟᱹᱜ ᱟᱥᱮᱠᱟ ᱥᱟᱞᱟᱜ ᱡᱚᱲᱤᱛᱚ ᱢᱮᱱᱟᱜ ᱵᱚᱱᱟ? ᱯᱷᱟᱥᱴ ᱚᱱᱟ ᱡᱤᱱᱤᱥ ᱢᱟᱲᱟᱝ ᱠᱩᱠᱞᱤ ᱡᱤᱱᱤᱥ ᱠᱟᱱᱟ᱾ ᱠᱩᱠᱞᱤ ᱨᱮᱱᱟᱜ ᱡᱤᱱᱤᱥ ᱚᱱᱟ ᱠᱟᱱᱟ᱾ ᱛᱮᱦᱮᱧ ᱚᱸᱰᱮ ᱚᱱᱟ ᱟᱹᱛᱩ ᱨᱮ ᱧᱮᱞᱚᱜ ᱠᱟᱱᱟ, ᱡᱚᱜᱚᱱᱱᱟᱛᱷ ᱯᱤᱴᱷᱚ ᱢᱮᱱᱛᱮ ᱢᱤᱫᱴᱤᱡ ᱠᱚ ᱛᱮᱭᱟᱨᱮᱜᱼᱟ᱾ ᱦᱮᱞᱮ ᱤᱧᱟᱹᱜ ᱢᱮᱱ ᱫᱚ ᱟᱵᱚ ᱟᱹᱫᱤᱵᱟᱹᱥᱤ ᱠᱚ ᱞᱟᱹᱜᱤᱫ ᱟᱵᱚ ᱥᱟᱱᱛᱟᱲ ᱟᱹᱛᱩ ᱨᱮ ᱡᱚᱜᱚᱱᱱᱟᱛᱷ ᱯᱤᱴᱷᱚ ᱨᱮᱱᱟᱜ ᱩᱱᱟᱹᱜ ᱡᱚᱨᱩᱨᱤ ᱪᱮᱫ? ᱪᱮᱫ ᱡᱚᱨᱩᱨᱤ ᱯᱟᱲᱟᱣᱮᱱᱟ ᱡᱮ ᱟᱵᱚ ᱟᱹᱫᱤᱵᱟᱹᱥᱤ ᱠᱚ ᱡᱟᱭᱜᱟ ᱨᱮ ᱡᱚᱜᱚᱱᱱᱟᱛᱷ ᱯᱤᱴᱷᱚ ᱵᱚᱱ ᱛᱮᱭᱟᱨᱟ ᱢᱮᱱᱛᱮ? ᱛᱮᱦᱮᱧ ᱟᱵᱚ ᱟᱹᱫᱤᱵᱟᱹᱥᱤ ᱜᱮ, ᱟᱹᱫᱤᱵᱟᱹᱥᱤ ᱠᱚ ᱛᱟᱞᱟ ᱱᱚᱝᱠᱟ ᱠᱚ ᱱᱮᱭᱟᱣ ᱦᱚᱪᱚ ᱵᱚᱞᱮ, ᱱᱚᱝᱠᱟ ᱠᱚ ᱛᱟᱯᱟᱢ ᱦᱚᱪᱚ, ᱱᱤᱛᱚᱜ 2024 ᱡᱟᱦᱟᱸ ᱤᱞᱮᱠᱥᱚᱱ ᱥᱮᱴᱮᱨᱚᱜ ᱠᱟᱱᱟ, ᱚᱱᱟ ᱵᱷᱳᱴ ᱨᱮᱱᱟᱜ ᱡᱟᱦᱟᱸ ᱪᱮ ᱢᱮᱱᱟᱜ ᱜᱚᱲᱤᱭᱟ ᱯᱟᱹᱲᱤ ᱨᱮ ᱢᱟᱪᱷᱚ ᱫᱚᱨᱤᱵᱟ ᱪᱷᱟᱹᱛᱤᱠ ᱠᱚ ᱡᱟᱦᱟᱸ ᱠᱚ ᱢᱮᱱ ᱠᱮᱫ ᱞᱮᱠᱟ, ᱟᱹᱰᱤ ᱪᱮᱦᱨᱟ ᱠᱚ ᱵᱟᱲᱟᱭᱟ, ᱟᱹᱰᱤ ᱪᱮᱫ ᱠᱚ ᱵᱟᱲᱟᱭᱟ᱾ ᱟᱵᱚ ᱵᱷᱤᱛᱨᱤ ᱨᱮ ᱱᱮᱭᱟᱣ ᱦᱚᱪᱚ ᱠᱟᱛᱮ, ᱟᱵᱚ ᱛᱟᱯᱟᱢ ᱦᱚᱪᱚ ᱠᱟᱛᱮ ᱟᱵᱚ ᱴᱷᱮᱱ ᱟᱠᱚ ᱯᱷᱟᱭᱫᱟ ᱠᱚ ᱤᱫᱤᱭᱟ᱾ ᱟᱨ ᱱᱚᱜᱼᱚ ᱱᱚᱣᱟ ᱜᱮ ᱦᱩᱭᱩᱜ ᱠᱟᱱᱟ ᱢᱤᱫᱴᱤᱡ ᱢᱟᱱᱮ ᱟᱠᱚᱣᱟᱜ ᱩᱫᱟᱦᱚᱨᱚᱱ ᱡᱟᱦᱟᱸ ᱪᱮ ᱢᱟᱱᱮ ᱟᱠᱚ ᱯᱷᱟᱭᱫᱟ ᱤᱫᱤ ᱞᱟᱹᱜᱤᱫ᱾ ᱟᱵᱚ ᱛᱤᱥ ᱡᱟᱦᱟᱸ ᱛᱤᱥ ᱵᱟᱠᱚ ᱛᱟᱯᱟᱢ ᱦᱚᱪᱚ ᱵᱚᱱᱟ, ᱵᱟᱠᱚ ᱱᱮᱭᱟᱣ ᱦᱚᱪᱚ ᱵᱚᱱᱟ, ᱟᱹᱫᱤᱵᱟᱹᱥᱤ ᱠᱚ ᱡᱩᱢᱤᱫᱚᱜᱼᱟ, ᱢᱟᱱᱮ ᱛᱤᱥ ᱨᱮ ᱟᱠᱚ ᱞᱟᱵᱷ ᱵᱟᱠᱚ ᱤᱫᱤ ᱠᱮᱭᱟ᱾ ᱚᱱᱟ ᱪᱤᱠᱟᱹ ᱱᱤᱛᱚᱜ ᱪᱮᱫ ᱟᱠᱚ ᱡᱚᱜᱚᱱᱱᱟᱛᱷ ᱯᱤᱴᱷᱚ ᱟᱠᱟᱨ ᱛᱮ ᱡᱚᱜᱚᱱᱱᱟᱛᱷ ᱥᱚᱝᱥᱠᱨᱤᱛᱤ, ᱡᱚᱜᱚᱱᱱᱟᱛᱷ ᱯᱚᱨᱚᱢᱯᱚᱨᱟ ᱨᱮᱱᱟᱜ ᱟᱠᱚ ᱪᱷᱟᱨᱟᱣ ᱯᱟᱥᱱᱟᱣ ᱠᱚ ᱢᱮᱱᱮᱫᱼᱟ ᱠᱚ᱾ ᱤᱧ ᱢᱟᱧ ᱢᱮᱱᱟ ᱟᱠᱚᱣᱟᱜ ᱡᱩᱫᱤ ᱡᱚᱜᱚᱱᱱᱟᱛᱷ ᱥᱚᱝᱥᱠᱨᱤᱛᱤ ᱠᱚ ᱪᱷᱟᱨᱟᱣ ᱯᱟᱥᱱᱟᱣ, ᱟᱠᱚ ᱪᱷᱟᱹᱛᱤᱠ ᱴᱷᱮᱱ ᱠᱚ ᱯᱟᱥᱱᱟᱣ ᱢᱟ, ᱟᱵᱚ ᱟᱹᱛᱩ ᱨᱮᱫᱚ ᱩᱱᱠᱩ ᱫᱚ ᱥᱚᱦᱚᱡᱳᱜᱽ ᱫᱚ ᱵᱟᱝ ᱞᱟᱹᱠᱛᱤ ᱠᱟᱱᱟ᱾ ᱡᱟᱦᱟᱸ ᱪᱮ ᱢᱤᱫᱴᱤᱡ ᱚᱱᱟ ᱨᱮᱱᱟᱜ ᱢᱤᱫᱴᱤᱡ ᱡᱤᱱᱤᱥ ᱟᱨᱦᱚᱸᱧ ᱢᱮᱱᱟᱹᱧ, ᱟᱵᱚᱣᱟᱜ ᱢᱚᱭᱩᱨᱵᱷᱚᱸᱡᱽ ᱨᱮ ᱡᱟᱦᱟᱸ ᱢᱮᱱᱟᱜᱼᱟ ᱩᱱᱱᱚᱭᱚᱱ ᱯᱚᱨᱤᱥᱚᱫᱽ, ᱥᱚᱛᱚᱱᱛᱨᱚ ᱩᱱᱱᱚᱭᱚᱱ ᱯᱚᱨᱤᱥᱚᱫᱽ, ᱱᱚᱣᱟ ᱠᱚ ᱵᱷᱟᱹᱵᱤ ᱠᱟᱱᱟ, ᱚᱠᱟ ᱠᱷᱚᱱᱟᱜ ᱦᱮᱡ ᱟᱠᱟᱱᱟ ᱯᱷᱚᱸᱰ, ᱚᱱᱟ ᱢᱟ ᱱᱟᱜ ᱵᱟᱹᱧ ᱵᱟᱲᱟᱭᱟ᱾ ᱵᱟᱹᱧ ᱵᱟᱲᱟᱭ ᱟᱠᱟᱫ ᱨᱮᱦᱚᱸ ᱤᱧᱟᱹᱜ ᱢᱮᱱᱟᱹᱧ, ᱤᱧᱟᱹᱜ ᱢᱮᱱ ᱫᱚ ᱩᱭᱦᱟᱹᱨ ᱦᱤᱥᱟᱹᱵ ᱛᱮ ᱡᱟᱦᱟᱸᱧ ᱢᱮᱱᱮᱫ ᱟᱹᱧ, ᱚᱱᱟ ᱜᱮ ᱟᱯᱮ ᱠᱚ ᱥᱟᱢᱟᱝ ᱛᱮ ᱟᱹᱜᱩᱭᱮᱫ ᱟᱹᱧ᱾ ᱡᱩᱫᱤ ᱵᱩᱜᱤᱭᱮᱫ ᱛᱟᱭ, ᱵᱟᱹᱲᱤᱡᱚᱜ ᱛᱟᱭ, ᱟᱯᱮ ᱠᱤᱪᱷᱩ ᱠᱚᱢᱮᱱᱴ ᱢᱟᱫᱽᱫᱷᱚᱢ ᱛᱮ ᱞᱟᱹᱭᱟᱹᱧᱟ᱾ ᱱᱚᱜᱼᱚᱭ ᱱᱚᱝᱠᱟ ᱛᱮᱜᱮ ᱟᱵᱚ ᱫᱚᱵᱚᱱ ᱢᱮᱱᱟ, ᱵᱟᱝᱟ, ᱟᱵᱚ ᱫᱚᱵᱚᱱ ᱮᱲᱮ ᱦᱚᱪᱚᱜ ᱠᱟᱱᱟ᱾ ᱱᱚᱝᱠᱟ ᱜᱮ ᱯᱟᱞᱮ ᱥᱮᱫᱟᱭ ᱡᱟᱦᱟᱸ ᱠᱟᱹᱦᱱᱤ ᱨᱮ ᱢᱮᱱᱟᱜ ᱟᱠᱟᱫ, ᱡᱟᱦᱮᱨ ᱟᱭᱳ ᱫᱚ ᱯᱟᱞᱮ ᱱᱚᱝᱠᱟ ᱛᱮᱜᱮ ᱠᱚ ᱮᱲᱮ ᱟᱠᱟᱫ ᱵᱚᱱᱟ᱾ ᱠᱩᱢᱵᱽᱲᱩ ᱠᱟᱛᱮ ᱫᱚ ᱛᱤᱥ ᱨᱮ ᱯᱟᱴᱷᱟᱲ ᱫᱚ ᱵᱟᱠᱚ ᱤᱫᱤ ᱠᱟᱭᱟ᱾ ᱵᱚᱸᱜᱟ ᱵᱩᱨᱩ ᱡᱩᱫᱤ ᱠᱚ ᱠᱩᱢᱵᱽᱲᱩ ᱠᱷᱟᱱ ᱢᱟ ᱪᱮᱫ ᱪᱤᱠᱟ ᱵᱟᱵᱚᱱ? ᱟᱵᱚ ᱦᱚᱸᱵᱚᱱ ᱠᱩᱢᱵᱽᱲᱩ ᱟᱹᱜᱩ ᱠᱚᱣᱟ ᱦᱚᱲ ᱨᱮᱱ ᱵᱚᱸᱜᱟ ᱵᱩᱨᱩ᱾ ᱪᱮᱫᱟᱜ ᱵᱟᱵᱚᱱ ᱠᱩᱢᱵᱽᱲᱩ ᱠᱚᱣᱟ? ᱟᱵᱚ ᱟᱹᱫᱤᱵᱟᱹᱥᱤ ᱨᱮᱱ ᱡᱩᱫᱤ ᱠᱚ ᱠᱩᱢᱵᱽᱲᱩ ᱫᱟᱲᱮᱭᱟᱠᱚ ᱠᱟᱱᱟ ᱵᱚᱸᱜᱟ ᱵᱩᱨᱩ, ᱟᱵᱚ ᱟᱹᱫᱤᱵᱟᱹᱥᱤ ᱦᱩᱭ ᱠᱟᱛᱮ ᱮᱴᱟᱜ ᱡᱟᱹᱛᱤ ᱨᱮᱱ ᱵᱚᱸᱜᱟ ᱵᱩᱨᱩ ᱪᱮᱫᱟᱜ ᱵᱟᱵᱚᱱ ᱠᱩᱢᱵᱽᱲᱩ ᱟᱹᱜᱩ ᱫᱟᱲᱮᱭᱟᱠᱚᱣᱟ? ᱡᱩᱫᱤ ᱟᱵᱚ ᱡᱩᱫᱤ ᱵᱚᱱ ᱢᱮᱱ ᱟᱠᱟᱫ, ᱠᱟᱹᱦᱱᱤ ᱟᱠᱟᱨ ᱨᱮ ᱡᱩᱫᱤ ᱢᱮᱱᱟᱜ ᱟᱠᱟᱫᱼᱟ, ᱟᱵᱚ ᱡᱟᱦᱮᱨ ᱟᱭᱳ ᱫᱚ ᱵᱟᱝᱟ ᱯᱟᱴᱷᱟᱲ ᱠᱚ ᱠᱩᱢᱵᱽᱲᱩ ᱠᱮᱫᱮᱭᱟ ᱢᱮᱱᱛᱮ, ᱮᱱᱠᱷᱟᱱ ᱫᱮᱞᱟ ᱵᱚᱱ ᱟᱵᱚ ᱦᱚᱸ ᱛᱮᱦᱮᱧ ᱠᱩᱢᱵᱽᱲᱩ ᱠᱟᱛᱮ ᱵᱚᱱ ᱟᱹᱜᱩᱭᱟ ᱩᱱᱤ ᱡᱟᱦᱮᱨ ᱟᱭᱳ, ᱤᱧ ᱢᱟᱧ ᱢᱮᱛᱟ ᱯᱮᱭᱟᱹᱧ᱾ ᱤᱧᱟᱹᱜ ᱩᱭᱦᱟᱹᱨ ᱛᱮᱫᱚ ᱵᱚᱭᱦᱟ, ᱡᱟᱦᱟᱸ ᱜᱮ ᱧᱮᱞᱚᱜ, ᱡᱟᱦᱟᱸ ᱜᱮ ᱱᱚᱣᱟ ᱵᱷᱤᱰᱤᱭᱳ ᱱᱟᱦᱟᱜ ᱵᱚᱱ ᱧᱮᱞ, ᱡᱟᱦᱟᱸ ᱜᱮ ᱵᱷᱤᱭᱩᱣᱟᱨ ᱠᱚ ᱟᱯᱮ ᱴᱷᱮᱱ ᱱᱮᱦᱚᱨᱚᱜ ᱠᱟᱱᱟ, ᱤᱧᱟᱹᱜ ᱢᱚᱛᱟᱢᱚᱛ ᱱᱟᱦᱟᱜ ᱛᱟᱵᱚ ᱞᱟᱹᱭᱟᱹᱧ ᱯᱮ, ᱵᱩᱜᱤ ᱛᱟᱭ ᱵᱟᱹᱲᱤᱡ ᱛᱟᱭ᱾ ᱛᱤᱥ ᱨᱮᱦᱚᱸ ᱵᱚᱸᱜᱟ ᱵᱩᱨᱩ ᱫᱚ ᱡᱟᱦᱮᱨ ᱟᱭᱳ ᱫᱚ ᱯᱟᱞᱮ ᱠᱩᱢᱵᱽᱲᱩ ᱟᱠᱟᱨ ᱛᱮ ᱵᱟᱠᱚ ᱤᱫᱤ ᱟᱠᱟᱫᱟ᱾ ᱩᱱᱠᱩ ᱫᱚ ᱱᱚᱜᱼᱚ ᱱᱚᱝᱠᱟ ᱜᱮ ᱡᱟᱦᱟᱸ ᱞᱮᱠᱟ ᱱᱤᱛᱚᱜ, ᱡᱟᱦᱟᱸ ᱞᱮᱠᱟ ᱟᱵᱚ ᱡᱟᱦᱮᱨ ᱜᱟᱲ ᱨᱮ ᱡᱚᱜᱚᱱᱱᱟᱛᱷ ᱯᱤᱴᱷᱟᱹ ᱱᱤᱛᱚᱜ ᱛᱮᱭᱟᱨᱚᱜ ᱨᱮᱱᱟᱜ ᱢᱤᱫᱴᱤᱡ ᱡᱷᱚᱞᱚᱠ ᱦᱤᱡᱩᱜ ᱠᱟᱱᱟ, ᱧᱮᱞᱚᱜᱚᱜ ᱠᱟᱱᱟ᱾ ᱮᱱᱠᱷᱟᱱ ᱚᱱᱮ ᱚᱱᱠᱟ ᱜᱮ ᱩᱱᱠᱩ ᱯᱟᱴᱷᱟᱲ ᱠᱚ ᱟᱵᱚ ᱥᱟᱞᱟᱜ ᱯᱮᱲᱟ ᱠᱟᱛᱮ, ᱯᱟᱞᱮ ᱛᱚ ᱯᱮᱲᱟ ᱠᱟᱛᱮ ᱟᱵᱚ ᱚᱠᱟ ᱞᱮᱠᱟ ᱵᱚᱱ ᱫᱮᱵᱟ ᱥᱮᱵᱟᱭᱮ ᱠᱟᱱᱟ, ᱚᱱᱮ ᱚᱱᱟ ᱫᱮᱵᱟ ᱥᱮᱵᱟ ᱯᱚᱫᱽᱫᱷᱚᱛᱤ ᱩᱱᱠᱩ ᱫᱚ ᱠᱩᱢᱵᱽᱲᱩ ᱠᱟᱛᱮ ᱟᱠᱚ ᱦᱚᱸ ᱚᱱᱠᱟ ᱜᱮᱠᱚ ᱫᱮᱵᱟ ᱥᱮᱵᱟ ᱠᱮᱫᱮᱭᱟ᱾ ᱡᱟᱦᱟᱸ ᱪᱮ ᱢᱮᱱᱟ ᱟᱵᱚ ᱫᱚ ᱤᱱᱟᱹ ᱢᱮᱱᱟᱜ ᱛᱟᱵᱚ, ᱟᱵᱚ ᱢᱟ ᱥᱮᱨᱢᱟ ᱡᱟᱠᱟᱛ ᱛᱟᱵᱚ ᱟᱵᱚᱣᱟᱜ ᱢᱟ ᱡᱟᱦᱮᱨ ᱜᱟᱲ ᱢᱟ᱾ ᱚᱱᱮ ᱚᱱᱠᱟ ᱚᱡᱽᱨᱟ ᱡᱚᱵᱽᱨᱟ ᱛᱮ ᱛᱟᱦᱮᱱ ᱠᱷᱟᱱ, ᱚᱡᱽᱨᱟ ᱫᱚ ᱵᱟᱹᱧ ᱢᱮᱱᱟ, ᱪᱤᱠᱟᱹᱛᱮ ᱟᱵᱚᱣᱟᱜ ᱯᱚᱨᱚᱢᱯᱚᱨᱟ ᱜᱮ ᱛᱟᱵᱚ ᱚᱱᱟ ᱠᱟᱱᱟ᱾ ᱵᱚᱨᱥᱚ ᱨᱮ ᱡᱟᱦᱟᱸ ᱛᱤᱱ ᱡᱚᱠᱷᱮᱡ ᱯᱟᱨᱟᱵᱚᱜᱼᱟ, ᱯᱩᱱᱟᱹᱭᱚᱜ ᱵᱚᱱ, ᱡᱟᱦᱮᱨ ᱨᱮ ᱡᱟᱦᱟᱸ ᱛᱤᱱ ᱡᱚᱠᱷᱮᱡ ᱵᱚᱸᱜᱟ ᱵᱩᱨᱩ ᱦᱩᱭᱩᱜᱼᱟ, ᱩᱱ ᱡᱚᱠᱷᱮᱡ ᱜᱮ ᱡᱟᱦᱮᱨ ᱵᱚᱱ ᱥᱟᱯᱷᱟᱭᱮᱜᱼᱟ᱾ ᱥᱮᱫᱟᱭ ᱠᱷᱚᱱᱟᱜ, ᱱᱤᱛᱚᱜ ᱢᱟ ᱵᱟᱝ, ᱥᱮᱫᱟᱭ ᱦᱟᱯᱲᱟᱢ ᱠᱷᱚᱱᱟᱜ᱾ ᱯᱟᱞᱮ ᱛᱚ ᱚᱱᱠᱟ ᱜᱮ, ᱚᱱᱠᱟ ᱛᱮᱜᱮ ᱟᱠᱚ ᱦᱚᱸ ᱫᱮᱵᱟ ᱥᱮᱵᱟ ᱟᱠᱟᱨ ᱛᱮᱠᱚ ᱤᱫᱤ ᱟᱠᱟᱫᱟ᱾ ᱢᱮᱱᱠᱷᱟᱱ ᱚᱱᱟ ᱛᱟᱞᱟ ᱨᱮᱦᱚᱸ ᱦᱤᱞᱮ ᱟᱵᱚᱣᱟᱜ ᱟᱹᱫᱤᱵᱟᱹᱥᱤ, ᱟᱵᱚ ᱥᱟᱱᱛᱟᱲ ᱫᱚ ᱵᱚᱸᱜᱟ ᱵᱩᱨᱩ ᱫᱮᱵᱟ ᱥᱮᱵᱟ ᱫᱚ ᱯᱟᱞᱮ ᱵᱚᱱ ᱟᱹᱲᱤᱥ ᱧᱚᱜᱚᱜ ᱜᱮᱭᱟ ᱵᱚᱱ, ᱱᱟᱥᱮᱱᱟᱜ ᱛᱟᱵᱚ ᱚᱱᱠᱟ ᱠᱚ ᱯᱟᱹᱪᱷᱞᱟᱹ ᱧᱚᱜᱚᱜ ᱜᱮᱭᱟ ᱵᱚᱱ᱾ ᱯᱟᱹᱪᱷᱞᱟᱹ ᱠᱷᱟᱹᱛᱤᱨ ᱛᱮᱵᱚᱱ, ᱟᱨ ᱵᱟᱠᱷᱟᱱ ᱫᱚ ᱚᱱᱮ ᱢᱮᱱ ᱠᱟᱛᱮ ᱦᱟᱺᱰᱤ ᱧᱩ ᱫᱚ, ᱡᱤᱞ ᱡᱚᱢ ᱫᱚ, ᱡᱤᱞ ᱡᱚᱢ ᱢᱮᱱᱠᱷᱟᱱ ᱜᱮ ᱡᱟᱦᱟᱸ ᱞᱮᱠᱟ ᱰᱟᱹᱝᱨᱤ ᱡᱤᱞ, ᱟᱵᱚ ᱢᱟ ᱟᱹᱰᱤ ᱜᱮ ᱛᱟᱵᱚ ᱚᱱᱟ ᱰᱟᱹᱝᱨᱤ ᱡᱤᱞ ᱡᱚᱢ ᱯᱨᱤᱭᱚ ᱦᱚᱲ ᱠᱟᱱᱟ ᱵᱚᱱ᱾ ᱡᱟᱦᱟᱸ ᱚᱱᱠᱟ ᱟᱠᱟᱨ ᱛᱮ ᱨᱮᱦᱚᱸ ᱟᱵᱚ ᱚᱱᱟ ᱵᱚᱸᱜᱟ ᱵᱩᱨᱩ ᱠᱷᱚᱱᱟᱜ ᱵᱚᱱ ᱥᱟᱦᱟᱜ ᱠᱟᱱᱟ᱾ ᱡᱟᱦᱟᱸ ᱪᱮ ᱚᱱᱟ ᱨᱮᱱᱟᱜ ᱩᱫᱟᱦᱚᱨᱚᱱ ᱢᱮᱱᱟᱜ ᱛᱟᱵᱚ ᱵᱚᱦᱚᱲᱫᱟ ᱨᱮᱱᱟᱜ ᱠᱤᱪᱚᱠᱮᱥᱚᱨᱤ ᱢᱚᱱᱫᱤᱨ, ᱚᱸᱰᱮ ᱦᱚᱸ ᱟᱵᱚ ᱥᱮᱫᱟᱭ ᱠᱚ ᱢᱮᱱᱟ, ᱟᱵᱚ ᱥᱟᱱᱛᱟᱲ ᱜᱮᱠᱚ ᱵᱚᱸᱜᱟ ᱵᱩᱨᱩᱭ ᱛᱟᱦᱮᱱ᱾ ᱥᱟᱱᱛᱟᱲ ᱡᱩᱫᱤ ᱵᱚᱸᱜᱟ ᱵᱩᱨᱩᱭᱟ, ᱱᱤᱛᱚᱜ ᱚᱸᱰᱮ ᱦᱚᱸ ᱪᱮᱫ ᱞᱮᱠᱟᱨᱮ ᱵᱟᱝ ᱠᱚ ᱵᱚᱞᱚᱭᱮᱱᱟ? ᱟᱨ ᱚᱱᱮ ᱚᱱᱠᱟ ᱜᱮ ᱱᱟᱜ ᱛᱮᱦᱮᱧ ᱡᱟᱦᱟᱸ ᱛᱮᱦᱮᱧ ᱮᱦᱚᱵ ᱟᱠᱟᱱᱟ ᱠᱚ, ᱪᱷᱟᱹᱛᱤᱠ ᱠᱚ ᱮᱦᱚᱵ ᱟᱠᱟᱫ ᱠᱚ ᱚᱞ ᱳᱰᱤᱥᱟ ᱨᱮ ᱟᱠᱚ ᱡᱚᱱᱜᱚᱱᱱᱟ ᱥᱚᱝᱥᱠᱨᱤᱛᱤ ᱨᱮᱱᱟᱜ ᱠᱚ ᱯᱨᱚᱪᱟᱨ ᱯᱨᱚᱥᱟᱨᱟ ᱢᱮᱱᱛᱮ ᱯᱨᱚᱛᱮᱠ ᱵᱞᱚᱠ, ᱯᱨᱚᱛᱮᱠ ᱯᱚᱧᱪᱟᱭᱮᱛ, ᱯᱨᱚᱛᱮᱠ ᱟᱹᱛᱩ ᱨᱮᱠᱚ ᱚᱱᱟ ᱠᱚ ᱯᱟᱥᱱᱟᱣᱟ ᱢᱮᱱᱛᱮ ᱟᱠᱚᱣᱟᱜ ᱱᱟᱦᱟᱜ ᱤᱭᱟᱹ ᱢᱮᱱᱟᱜᱼᱟ, ᱟᱠᱚᱣᱟᱜ ᱛᱟᱠᱚ ᱞᱚᱠᱠᱷᱚ ᱠᱚ ᱫᱚᱦᱚ ᱟᱠᱟᱫᱼᱟ᱾ ᱦᱮᱞᱮ, ᱤᱧᱟᱹᱜ ᱢᱮᱱ ᱫᱚ, ᱟᱵᱚ ᱢᱟ ᱟᱹᱫᱤᱵᱟᱹᱥᱤ, ᱟᱵᱚ ᱢᱟ ᱡᱟᱦᱮᱨ ᱵᱚᱸᱜᱟ ᱵᱩᱨᱩ ᱟᱹᱫᱤᱵᱟᱹᱥᱤ ᱠᱟᱱᱟ ᱵᱚᱱ᱾ ᱡᱟᱦᱮᱨ ᱟᱭᱳ ᱢᱟᱨᱟᱝ ᱵᱩᱨᱩ ᱛᱟᱵᱚ ᱟᱵᱚᱨᱮᱱ ᱵᱚᱸᱜᱟ ᱵᱩᱨᱩ᱾ ᱡᱟᱦᱮᱨ ᱟᱭᱳ ᱢᱟᱨᱟᱝ ᱵᱩᱨᱩ ᱛᱟᱵᱚ ᱵᱚᱸᱜᱟ ᱵᱩᱨᱩ ᱛᱟᱦᱮᱸ ᱠᱟᱱ ᱛᱩᱞᱩᱡ, ᱟᱵᱚ ᱩᱱᱠᱩ ᱡᱚᱜᱚᱱᱱᱟᱛᱷ ᱥᱚᱝᱥᱠᱨᱤᱛᱤ, ᱡᱚᱜᱚᱱᱱᱟᱛᱷ ᱯᱚᱨᱚᱢᱯᱚᱨᱟ ᱪᱷᱟᱨᱟᱣ ᱯᱟᱥᱱᱟᱣ ᱨᱮ ᱪᱮᱫᱟᱜ ᱵᱚᱱ ᱜᱚᱲᱚ ᱟᱠᱚᱣᱟ? ᱟᱵᱚᱣᱟᱜ ᱡᱟᱦᱮᱨ ᱜᱟᱲ, ᱡᱟᱦᱮᱨ ᱨᱮᱱᱟᱜ ᱢᱚᱦᱤᱢᱟ ᱯᱟᱥᱱᱟᱣ ᱞᱟᱹᱜᱤᱫ ᱟᱵᱚ ᱛᱤᱱᱟᱹᱜ ᱠᱚ ᱜᱚᱲᱚ ᱟᱵᱚᱱ ᱠᱟᱱᱟ ᱪᱷᱟᱹᱛᱤᱠ? ᱡᱟᱦᱮᱨ ᱟᱭᱳ ᱢᱟᱨᱟᱝ ᱵᱩᱨᱩᱣᱟᱜ ᱥᱚᱠᱛᱤ ᱛᱤᱱᱟᱹᱜᱼᱟ, ᱚᱱᱟ ᱪᱷᱟᱨᱟᱣ ᱯᱟᱥᱱᱟᱣ ᱨᱮ ᱛᱤᱱᱟᱹᱜ ᱠᱚ ᱜᱚᱲᱚ ᱟᱵᱚᱱ ᱠᱟᱱᱟ? ᱚᱱᱟ ᱢᱟᱲᱟᱝ ᱩᱭᱦᱟᱹᱨ ᱢᱟ ᱟᱵᱚ ᱟᱹᱫᱤᱵᱟᱹᱥᱤ ᱠᱚ, ᱡᱮ ᱛᱮᱦᱮᱧ ᱡᱟᱦᱮᱨ ᱨᱮ ᱢᱤᱫᱴᱤᱡ ᱵᱤᱞᱰᱤᱝ ᱠᱚ ᱛᱮᱭᱟᱨᱟ ᱢᱮᱱᱛᱮ ᱚᱱᱟ ᱞᱟᱹᱜᱤᱫ ᱛᱮᱫᱚ ᱟᱵᱚ ᱫᱚ ᱟᱞᱚ ᱨᱟᱹᱥᱠᱟᱹᱜ ᱢᱟ᱾ ᱚᱱᱟ ᱟᱠᱟᱨ ᱛᱮ ᱡᱮ ᱟᱵᱚᱣᱟᱜ ᱫᱷᱚᱨᱢᱚ ᱠᱷᱚᱱᱟᱜ ᱛᱮᱦᱮᱧ ᱟᱵᱚ ᱠᱚ, ᱢᱟᱱᱮ, ᱵᱮᱫᱷᱚᱨᱢᱤ ᱵᱚᱱᱟ ᱠᱚ᱾ ᱫᱷᱚᱨᱚᱢ ᱜᱟᱲ ᱨᱮ ᱡᱟᱦᱟᱸ ᱟᱵᱚᱣᱟᱜ ᱚᱫᱷᱤᱠᱟᱨ ᱢᱮᱱᱟᱜᱼᱟ, ᱚᱱᱟ ᱚᱫᱷᱤᱠᱟᱨ ᱛᱟᱵᱚ ᱛᱮᱦᱮᱧ ᱟᱵᱚ ᱠᱚ ᱨᱮᱡ ᱤᱫᱤ ᱵᱚᱱᱟ ᱠᱚ᱾ ᱡᱩᱫᱤ ᱢᱚᱱᱮ ᱠᱚᱨᱚ, ᱚᱱᱠᱟ ᱡᱮ ᱡᱚᱜᱚᱱᱱᱟᱛᱷ ᱯᱤᱴᱷᱚ ᱟᱠᱟᱨ ᱛᱮ ᱡᱮ ᱚᱸᱰᱮ ᱠᱚ ᱥᱟᱢᱱᱟ ᱨᱮ ᱵᱚᱲ ᱠᱚ ᱢᱟᱨᱟᱣ ᱠᱮᱜᱼᱟ, ᱡᱚᱜᱚᱱᱱᱟᱛᱷ ᱯᱤᱴᱷᱚ ᱢᱮᱱᱛᱮ, ᱚᱸᱰᱮ ᱪᱮᱫ ᱟᱵᱚᱭᱤᱡ ᱱᱟᱭᱠᱮ ᱛᱟᱭᱱᱚᱢ ᱠᱚ ᱵᱚᱸᱜᱟ ᱦᱚᱪᱚᱭᱟ? ᱵᱟᱹᱭ ᱵᱟᱹᱭ ᱛᱮ ᱛᱟᱭᱱᱚᱢ ᱩᱱᱤ ᱱᱟᱭᱠᱮ ᱫᱚᱠᱚ ᱞᱟᱜᱟ ᱥᱟᱦᱟᱭᱮᱭᱟ᱾ ᱪᱷᱟᱹᱛᱤᱠ ᱠᱚ ᱢᱮᱛᱟ ᱵᱚᱱᱟ, "ᱟᱪᱪᱷᱟ, ᱮᱱᱠᱷᱟᱱ ᱢᱟ ᱱᱚᱰᱮ ᱢᱟ ᱡᱚᱜᱚᱱᱱᱟᱛᱷ ᱯᱤᱴᱷᱚ ᱡᱩᱫᱤ ᱛᱮᱭᱟᱨᱟ, ᱫᱤᱱ ᱦᱤᱞᱳᱜ ᱪᱮᱫᱟᱜ ᱵᱟᱵᱚᱱ ᱵᱚᱸᱜᱟ ᱵᱩᱨᱩᱭᱟ?" ᱠᱚ ᱢᱮᱱᱟ᱾ ᱛᱟᱭᱱᱚᱢ ᱫᱤᱱ ᱦᱤᱞᱳᱜ ᱡᱩᱫᱤ ᱵᱚ ᱵᱚᱸᱜᱟ ᱵᱩᱨᱩᱭᱟ, ᱟᱵᱚ ᱥᱟᱱᱛᱟᱲ ᱢᱟ ᱦᱟᱸᱜ ᱵᱚᱱ ᱵᱟᱝᱟᱜᱼᱟ᱾ ᱥᱟᱱᱛᱟᱲ ᱡᱩᱫᱤ ᱵᱚᱱ ᱵᱟᱝᱟᱜᱼᱟ, ᱚᱸᱰᱮ ᱠᱷᱚᱱᱟᱜ ᱜᱮ ᱛᱟᱭᱱᱚᱢ ᱵᱷᱟᱵᱽ ᱛᱟᱠᱚ ᱵᱟᱵᱲᱮ ᱵᱚᱞᱚᱱᱟᱭ᱾ ᱵᱟᱵᱲᱮ ᱵᱚᱞᱚᱭᱮᱱᱟ ᱢᱟᱱᱮ ᱛᱟᱭᱱᱚᱢ ᱟᱵᱚᱣᱟᱜ ᱡᱟᱦᱮᱨ ᱜᱟᱲ ᱢᱟ ᱟᱵᱚ ᱜᱮᱵᱚᱱ ᱟᱹᱠᱷᱨᱤᱧ ᱠᱮᱜᱼᱟ᱾ ᱟᱠᱚ ᱫᱚ ᱵᱟᱠᱚ ᱨᱮᱡᱮᱫ ᱵᱚᱱᱟ, ᱟᱵᱚ ᱜᱮᱵᱚᱱ ᱟᱹᱠᱷᱨᱤᱧ ᱠᱮᱜᱼᱟ᱾ ᱟᱨᱦᱚᱸ ᱱᱟᱥᱮ ᱥᱟᱹᱨᱤ ᱠᱟᱹᱦᱱᱤ ᱦᱚᱸ ᱱᱟᱥᱮ ᱟᱸᱡᱚᱢ ᱧᱚᱜ ᱠᱟᱹᱧ᱾ ᱟᱵᱚ ᱡᱟᱦᱟᱸ ᱵᱚᱰᱟᱢ ᱛᱤᱲᱤ ᱨᱮ ᱡᱟᱦᱟᱸ ᱥᱤᱵᱚᱨᱟᱛᱨᱤ ᱦᱩᱭᱩᱜ ᱠᱟᱱᱟ, ᱚᱸᱰᱮ ᱵᱷᱩᱛᱲᱤ ᱨᱮ, ᱚᱸᱰᱮ ᱦᱚᱸ ᱪᱮᱫ ᱞᱮᱱᱟ ᱱᱟᱥᱮ ᱥᱟᱹᱨᱤ ᱟᱵᱚ ᱟᱹᱫᱤᱢ ᱡᱟᱹᱛᱤ ᱜᱮ, ᱟᱵᱚ ᱥᱟᱱᱛᱟᱲ ᱜᱮ ᱚᱸᱰᱮᱱᱤᱡ ᱯᱩᱡᱟᱨᱤ ᱛᱟᱦᱮᱸᱭᱟᱭ᱾ ᱚᱸᱰᱮ ᱦᱚᱸ ᱟᱹᱰᱤᱜᱟᱱ ᱠᱟᱹᱦᱱᱤ ᱢᱮᱱᱟᱜᱼᱟ᱾ ᱦᱮᱞᱮ ᱚᱱᱠᱟᱱ ᱚᱸᱰᱮᱱᱟᱜ ᱠᱟᱹᱦᱱᱤ ᱯᱩᱨᱟᱹ ᱵᱟᱹᱧ ᱵᱟᱲᱟᱭ ᱠᱷᱟᱹᱛᱤᱨ ᱵᱟᱹᱧ ᱞᱟᱹᱭ ᱟᱯᱮ ᱠᱟᱱᱟ, ᱠᱤᱱᱛᱩ ᱡᱟᱦᱟᱸ ᱱᱤᱛᱚᱜ ᱧᱮᱞ ᱠᱟᱹᱧ ᱱᱟᱥᱮ ᱪᱷᱚᱲᱮ ᱜᱤᱧ ᱡᱟᱦᱟᱸ ᱛᱤᱱᱟᱹᱜ ᱤᱧ ᱵᱟᱲᱟᱭ ᱠᱟᱹᱧ, ᱡᱟᱦᱟᱸ ᱛᱤᱱᱟᱹᱜ ᱤᱧ ᱟᱸᱡᱚᱢ ᱟᱠᱟᱫ, ᱤᱱᱟᱹᱜ ᱨᱮᱦᱚᱸ ᱟᱵᱚ ᱫᱤᱥᱚᱢ ᱦᱚᱲ ᱴᱷᱮᱱ ᱤᱧ ᱜᱟᱞᱚᱪ ᱞᱟᱹᱜᱤᱫ ᱛᱮ ᱛᱮᱦᱮᱧ ᱦᱤᱡᱩᱜ ᱠᱟᱹᱱᱟᱹᱧ᱾ ᱜᱟᱞᱚᱪ ᱨᱮᱱᱟᱜ ᱩᱫᱽᱫᱮᱥᱥᱚ ᱫᱚ ᱛᱮᱦᱮᱧ ᱟᱵᱚᱣᱟᱜ ᱡᱟᱹᱛᱤ ᱥᱟᱶᱛᱟ, ᱟᱵᱚᱣᱟᱜ ᱡᱟᱹᱛᱤ ᱫᱷᱚᱨᱚᱢ ᱪᱮᱫᱟᱜ ᱡᱟᱹᱛᱤ ᱴᱷᱮᱱ ᱵᱚᱱ ᱟᱹᱠᱷᱨᱤᱧᱟ? ᱟᱵᱚᱣᱟᱜ ᱨᱚᱲ ᱟᱲᱟᱝ ᱦᱚᱸᱵᱚᱱ ᱟᱹᱠᱷᱨᱤᱧᱮᱜᱼᱟ᱾ ᱨᱚᱲ ᱟᱲᱟᱝ ᱱᱚᱣᱟ ᱟᱠᱟᱨ ᱛᱮᱵᱚᱱ ᱟᱹᱠᱷᱨᱤᱧᱟ ᱡᱮ ᱟᱵᱚ ᱵᱟᱡᱟᱨ ᱨᱮ ᱡᱟᱦᱟᱸᱭ ᱵᱚᱱ ᱛᱟᱦᱮᱱ ᱠᱟᱱ, ᱛᱟᱦᱮᱱ ᱠᱚ ᱥᱟᱱᱛᱟᱲ ᱠᱚ, ᱟᱵᱚᱣᱟᱜ ᱥᱟᱱᱛᱟᱲ ᱨᱚᱲ, ᱥᱟᱱᱛᱟᱲ ᱟᱲᱟᱝ ᱵᱟᱵᱚᱱ ᱠᱩᱥᱤᱭᱟᱜ ᱠᱟᱱᱟ᱾ ᱥᱟᱱᱛᱟᱲ ᱛᱮ ᱵᱟᱵᱚᱱ ᱨᱚᱲᱟ᱾ ᱥᱟᱱᱛᱟᱲ ᱛᱮ ᱨᱚᱲ ᱞᱮᱠᱷᱟᱱ ᱯᱟᱞᱮ ᱱᱟᱥᱮ ᱠᱚ, ᱢᱟᱱᱮ ᱪᱮᱫ, ᱞᱟᱛᱟᱨ ᱯᱟᱦᱪᱚ, ᱞᱟᱛᱟᱨ ᱥᱮᱱ ᱵᱚᱱ ᱟᱬᱜᱚᱱ ᱠᱟᱱ ᱞᱮᱠᱟ ᱵᱚᱱ ᱵᱩᱡᱷᱟᱹᱣᱟ᱾ ᱡᱟᱦᱟᱸ ᱪᱮ ᱢᱟᱱᱮ ᱱᱟᱥᱮ ᱠᱟᱹᱴᱤᱡ ᱪᱮᱛᱟᱱ ᱥᱳᱥᱟᱭᱴᱤ ᱨᱮ ᱢᱮᱱᱟᱜ ᱞᱮᱭᱟ ᱢᱮᱱᱛᱮ ᱯᱟᱞᱮ ᱛᱚ ᱥᱟᱱᱛᱟᱲ ᱨᱚᱲ ᱛᱟᱵᱚ ᱚᱱᱠᱟ ᱵᱚᱱ ᱵᱷᱟᱹᱵᱤᱭᱮᱫᱼᱟ᱾ ᱟᱞᱮ ᱫᱚ ᱥᱟᱱᱛᱟᱲ ᱠᱷᱚᱱᱟᱜ ᱪᱮᱛᱟᱱ ᱜᱮᱭᱟᱞᱮ ᱢᱮᱱᱛᱮ ᱵᱷᱟᱹᱵᱤ ᱠᱟᱛᱮ, ᱡᱟ ᱚᱱᱠᱟ ᱨᱚᱲ ᱟᱲᱟᱝ ᱦᱚᱸᱵᱚᱱ ᱟᱹᱠᱷᱨᱤᱧᱮᱜᱼᱟ᱾ ᱱᱤᱛᱚᱜ ᱱᱚᱝᱠᱟ ᱫᱤᱱ ᱥᱮᱴᱮᱨᱚᱜ ᱠᱟᱱᱟ, ᱫᱷᱚᱨᱚᱢ ᱜᱟᱲ ᱦᱚᱸᱵᱚᱱ ᱟᱹᱠᱷᱨᱤᱧᱮᱜᱼᱟ᱾ ᱪᱮᱫ ᱪᱤᱠᱟ? ᱪᱮᱫ ᱪᱤᱠᱟ ᱟᱵᱚ ᱩᱱᱟᱹᱜ ᱡᱚᱨᱩᱨᱤ ᱯᱟᱲᱟᱣᱟ ᱡᱮ ᱟᱵᱚ ᱡᱟᱦᱮᱨ ᱜᱟᱲ ᱛᱟᱵᱚ ᱟᱵᱚ ᱩᱱᱟᱹᱜ ᱵᱚᱱ ᱵᱤᱞᱰᱤᱝ ᱚᱲᱟᱜᱟᱵᱚᱱ ᱢᱮᱱᱛᱮ? ᱡᱩᱫᱤ ᱵᱚᱱ ᱵᱤᱞᱰᱤᱝ ᱚᱲᱟᱜ ᱠᱷᱟᱱ, ᱵᱤᱞᱰᱤᱝ ᱚᱲᱟᱜ ᱢᱟ, ᱡᱚᱜᱚᱱᱱᱟᱛᱷ ᱯᱤᱴᱷᱚ ᱫᱚ ᱪᱮᱫᱟᱜ ᱵᱚᱱ ᱧᱩᱛᱩᱢ ᱦᱚᱪᱚᱣᱟᱜᱼᱟ? ᱱᱮᱜᱼᱮ ᱱᱤᱭᱟᱹ ᱜᱮ ᱥᱟᱱᱟᱢ ᱦᱚᱲ, ᱫᱤᱥᱚᱢ ᱦᱚᱲ ᱴᱷᱮᱱ ᱠᱟᱱᱟ, ᱤᱧ ᱛᱮᱞᱟ ᱨᱩᱣᱟᱹᱲᱤᱧ ᱠᱷᱚᱡᱚᱜᱚᱜ ᱠᱟᱱᱟ᱾ ᱛᱮᱦᱮᱧ ᱡᱮ ᱚᱱᱟ ᱟᱹᱛᱩ ᱨᱮ ᱮᱦᱚᱵ ᱮᱱᱟ, ᱟᱨ ᱢᱤᱫᱴᱤᱡ ᱟᱹᱛᱩ ᱛᱮ ᱚᱱᱠᱟ ᱵᱟᱠᱚ, ᱢᱟᱱᱮ ᱚᱱᱚᱫᱷᱤᱠᱟᱨ ᱯᱨᱚᱵᱮᱥ ᱡᱟᱦᱟᱸ ᱪᱮ ᱠᱚ ᱢᱮᱛᱟᱜ ᱠᱟᱱᱟ, ᱮᱴᱟᱜ ᱟᱹᱛᱩ ᱨᱮᱱᱟᱜ ᱫᱷᱚᱨᱚᱢ ᱜᱟᱲ ᱨᱮᱦᱚᱸ ᱚᱱᱠᱟ ᱜᱮ ᱵᱟᱠᱚ ᱠᱮᱯᱪᱟᱨᱟ ᱢᱮᱱᱛᱮ ᱪᱮᱫ ᱵᱤᱥᱣᱟᱥ ᱢᱮᱱᱟᱜᱼᱟ? ᱪᱮᱫ ᱵᱷᱚᱨᱥᱟ ᱢᱮᱱᱟᱜᱼᱟ? ᱢᱤᱢᱤᱫᱴᱤᱡ ᱟᱹᱛᱩ ᱛᱮᱜᱮ ᱛᱟᱭᱱᱚᱢ ᱫᱚ ᱡᱚᱛᱚ ᱠᱚ ᱮᱲᱮ ᱤᱫᱤ ᱵᱚᱱᱟ᱾ ᱱᱤᱛᱚᱜ ᱢᱟ ᱱᱟᱦᱟᱜ ᱛᱟᱠᱚ ᱟᱠᱚ ᱜᱚᱴᱟ ᱜᱮ, ᱜᱚᱴᱟ ᱳᱰᱤᱥᱟ ᱨᱮ ᱱᱤᱛᱚᱜ ᱵᱟᱹᱭ ᱵᱟᱹᱭ ᱛᱮ ᱮᱦᱚᱵᱚᱜ ᱠᱟᱱᱟ, ᱮᱦᱚᱵ ᱟᱠᱟᱱᱟ᱾ ᱢᱤᱢᱤᱫᱴᱤᱡ ᱱᱚᱛᱮ ᱨᱮ ᱜᱚᱴᱟ ᱜᱤᱧ ᱧᱮᱞᱮᱫ, ᱯᱮᱯᱟᱨ ᱠᱚ ᱱᱤᱛᱚᱜ ᱚᱰᱚᱠᱚᱜ ᱠᱟᱱᱟ᱾ ᱡᱚᱜᱚᱱᱱᱟᱛᱷ ᱥᱚᱝᱥᱠᱨᱤᱛᱤ ᱯᱨᱚᱪᱟᱨ ᱯᱨᱚᱥᱟᱨ ᱛᱮᱦᱮᱧ ᱚᱠᱟᱨᱮ ᱵᱞᱚᱠ ᱨᱮ ᱵᱟᱞᱟ ᱛᱟᱠᱚ, ᱯᱟᱨᱴᱤ ᱵᱟᱞᱟ ᱟᱠᱚ ᱵᱞᱚᱠ ᱨᱮᱱ ᱩᱱᱠᱩ ᱠᱚ ᱚᱱᱟ ᱨᱮᱱᱟᱜ ᱫᱟᱭᱤᱛᱛᱚ ᱠᱚ ᱤᱫᱤᱭᱮᱫᱼᱟ, ᱚᱠᱟ ᱯᱚᱧᱪᱟᱭᱮᱛ ᱨᱮᱱ ᱫᱟᱭᱤᱛᱛᱚ ᱠᱚ ᱤᱫᱤᱭᱮᱫᱼᱟ᱾ ᱤᱧᱟᱹᱜ ᱢᱮᱱ ᱫᱚ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱡᱚᱛᱚ ᱟᱹᱫᱤᱵᱟᱹᱥᱤ ᱴᱷᱮᱱ ᱛᱮ ᱤᱧᱟᱹᱜ ᱱᱮᱦᱚᱨ ᱛᱟᱦᱮᱱ ᱠᱟᱱᱟ, ᱡᱮᱢᱚᱱ ᱱᱚᱣᱟ ᱡᱚᱜᱚᱱᱱᱟᱛᱷ ᱥᱚᱝᱥᱠᱨᱤᱛᱤ, ᱡᱚᱜᱚᱱᱱᱟᱛᱷ ᱯᱚᱨᱚᱢᱯᱚᱨᱟ ᱫᱚ ᱟᱵᱚ ᱥᱟᱱᱛᱟᱲᱟᱜ ᱟᱹᱛᱩ ᱨᱮᱫᱚ ᱚᱱᱟ ᱫᱚ ᱟᱞᱚᱵᱚᱱ ᱯᱟᱥᱱᱟᱣ ᱦᱚᱪᱚᱣᱟᱜ ᱢᱟ᱾ ᱟᱨ ᱥᱟᱱᱛᱟᱲ ᱟᱹᱛᱩ ᱨᱮ ᱚᱸᱰᱮ ᱠᱚ ᱥᱮᱱᱚᱜᱼᱟ, ᱢᱟᱱᱮ ᱱᱟ ᱚᱸᱰᱮ ᱫᱚᱠᱠᱷᱤᱬᱟ ᱠᱚ ᱠᱚᱭ ᱵᱚᱱᱟ, ᱫᱚᱠᱠᱷᱤᱬᱟ ᱦᱚᱸ ᱟᱞᱚ ᱮᱢᱚᱜ ᱢᱟ᱾ ᱤᱧᱟᱹᱜ ᱩᱭᱦᱟᱹᱨ ᱛᱮᱫᱚ, ᱩᱭᱦᱟᱹᱨ ᱛᱤᱧ ᱵᱮᱥᱚᱜᱼᱟ ᱵᱟᱹᱲᱤᱡᱚᱜᱼᱟ ᱚᱱᱟ ᱫᱚ ᱵᱟᱹᱧ ᱨᱚᱲ ᱠᱮᱭᱟ, ᱚᱱᱟ ᱫᱚ ᱵᱩᱜᱤ ᱟᱨ ᱵᱟᱹᱲᱤᱡ ᱫᱚ ᱱᱟᱜ ᱟᱯᱮ ᱜᱮᱯᱮ ᱞᱟᱹᱭ ᱨᱩᱣᱟᱹᱲᱟ ᱛᱟᱵᱚ, ᱛᱮᱞᱟ ᱨᱩᱣᱟᱹᱲ ᱯᱮ ᱤᱢᱟᱹᱧᱟ᱾ ᱪᱮᱫ ᱪᱤᱠᱟ ᱵᱚᱱ ᱮᱢᱚᱜᱼᱟ? ᱡᱩᱫᱤ ᱵᱚᱱ ᱮᱢᱚᱜᱼᱟ, ᱟᱵᱚ ᱚᱱᱟ ᱯᱚᱨᱚᱢᱯᱚᱨᱟ ᱡᱩᱫᱤ ᱟᱯᱱᱟᱨ ᱠᱮᱭᱟ, ᱤᱱᱟᱹᱜ ᱵᱷᱟᱹᱵᱤ ᱠᱟᱜ ᱢᱟ, ᱛᱟᱭᱱᱚᱢ ᱫᱚᱠᱚ ᱢᱮᱛᱟ ᱵᱚᱱᱟ ᱟᱵᱚ ᱦᱤᱱᱫᱩ ᱯᱚᱨᱚᱢᱯᱚᱨᱟ ᱵᱚᱱ ᱟᱯᱱᱟᱨᱮᱜᱼᱟ ᱢᱮᱱᱛᱮ᱾ ᱛᱟᱭᱱᱚᱢ ᱛᱮ ᱵᱟᱹᱭ ᱵᱟᱹᱭ ᱛᱮᱠᱚ ᱢᱮᱛᱟᱜᱼᱟ, ᱡᱩᱫᱤ ᱦᱤᱱᱫᱩ ᱯᱚᱨᱚᱢᱯᱚᱨᱟ ᱵᱚᱱ ᱟᱯᱱᱟᱨ ᱠᱮᱭᱟ, ᱮᱱᱠᱷᱟᱱ ᱫᱚ ᱵᱟᱹᱭ ᱵᱟᱹᱭ ᱛᱮ ᱱᱟᱜ ᱠᱚ ᱥᱮᱴᱮᱨᱟ ᱪᱮᱫ ᱡᱮ ᱟᱵᱚ ᱨᱤᱡᱟᱨᱵᱷᱮᱥᱚᱱ ᱪᱮᱫᱟᱜ ᱵᱚᱱ ᱫᱚᱦᱚᱭᱟ? ᱢᱟᱱᱮ ᱱᱩᱱᱟᱹᱜ ᱟᱠᱟᱨ ᱛᱮ ᱟᱵᱚ ᱠᱚ ᱛᱚᱞᱮᱫ ᱵᱚᱱᱟ, ᱱᱚᱝᱠᱟ ᱟᱠᱟᱨ ᱛᱮ ᱛᱮᱦᱮᱧ ST SC reservation ᱪᱟᱵᱟ ᱞᱟᱹᱜᱤᱫ ᱱᱩᱱᱟᱹᱜ ᱪᱚᱠᱨᱟᱱᱛᱚ ᱪᱟᱹᱞᱩ ᱟᱠᱟᱱᱟ ᱛᱟᱠᱚ᱾ ᱱᱩᱠᱩ ᱵᱤᱡᱮᱰᱤ, ᱵᱤᱡᱮᱯᱤ, ᱱᱩᱠᱤᱱ ᱵᱷᱟᱭ ᱵᱷᱟᱭ ᱢᱮᱥᱟ ᱠᱟᱛᱮ ᱱᱚᱝᱠᱟ ᱪᱚᱠᱨᱟᱱᱛᱚ ᱠᱤᱱ ᱪᱟᱹᱞᱩᱭᱟ, ᱱᱚᱝᱠᱟ ᱟᱵᱚ ᱪᱮᱛᱟᱱ ᱚᱛᱛᱟᱪᱟᱨ ᱠᱤᱱ ᱪᱟᱹᱞᱩᱭᱟ᱾ ᱟᱵᱚᱨᱮᱱ ᱟᱹᱫᱤᱵᱟᱹᱥᱤ ᱜᱮ ᱚᱱᱟ ᱨᱮᱱᱟᱜ ᱥᱩᱛᱨᱚᱫᱷᱟᱨᱚ ᱫᱚ, ᱟᱵᱚᱨᱮᱱ ᱟᱹᱫᱤᱵᱟᱹᱥᱤ ᱱᱮᱛᱟ ᱢᱚᱱᱛᱨᱤ ᱜᱮ ᱥᱩᱛᱨᱚᱫᱷᱟᱨᱚ ᱫᱚ ᱚᱱᱟ ᱨᱮᱱ ᱫᱚ᱾ ᱚᱱᱟ ᱢᱮᱱᱛᱮ ᱤᱧ ᱫᱩᱧ ᱢᱮᱛᱟ ᱯᱮᱭᱟ, ᱛᱟᱵᱚ 2024 ᱨᱮᱫᱚ ᱚᱱᱠᱟᱱ ᱠᱮᱱᱰᱤᱰᱮᱴ ᱵᱟᱪᱷᱟᱣ ᱢᱟ, ᱡᱟᱦᱟᱸ ᱪᱮ ᱢᱟᱱᱮ ᱱᱚᱝᱠᱟ ᱠᱷᱚᱱᱟᱜ ᱱᱟᱥᱮ ᱠᱟᱹᱴᱤᱡ ᱥᱟᱺᱜᱤᱧ ᱨᱮ ᱛᱟᱦᱮᱱᱟ᱾ ᱡᱮᱢᱚᱱ ᱟᱵᱚ ᱟᱹᱫᱤᱵᱟᱹᱥᱤᱭᱟᱜ ᱯᱚᱨᱚᱢᱯᱚᱨᱟ, ᱟᱵᱚ ᱟᱹᱫᱤᱵᱟᱹᱥᱤᱭᱟᱜ ᱨᱤᱛᱤ ᱱᱤᱛᱤ ᱡᱟᱦᱟᱸᱭ ᱠᱩᱥᱤᱭᱟᱜᱼᱟᱭ, ᱚᱱᱠᱟᱱᱤᱡ ᱢᱤᱫᱴᱤᱡ ᱠᱮᱱᱰᱤᱰᱮᱴ ᱵᱟᱪᱷᱟᱣ ᱢᱟ᱾ ᱩᱱᱠᱩ ᱫᱚ ᱱᱤᱛᱚᱜ ᱫᱚ ᱡᱟᱦᱟᱸᱭ ᱱᱚᱣᱟ ᱥᱚᱝᱥᱠᱨᱤᱛᱤ, ᱡᱟᱦᱟᱸ ᱯᱚᱨᱚᱢᱯᱚᱨᱟ ᱨᱮᱱᱟᱜ ᱡᱟᱦᱟᱸ ᱡᱚᱲᱤᱛᱚ ᱠᱚ ᱛᱟᱦᱮᱱᱟ, ᱩᱱᱠᱩ ᱦᱚᱲ ᱫᱚ ᱱᱤᱛᱚᱜ ᱯᱩᱨᱟᱹ ᱵᱚᱭᱠᱚᱴ᱾ ᱩᱱᱠᱩ ᱫᱚ ᱱᱚᱣᱟ ᱥᱟᱞᱟᱜ ᱡᱟᱦᱟᱸᱭ ᱱᱤᱛᱚᱜ ᱡᱟᱦᱟᱸ ᱱᱚᱣᱟ ᱯᱨᱚᱪᱟᱨ ᱯᱨᱚᱥᱟᱨ ᱞᱟᱹᱜᱤᱫ ᱡᱟᱦᱟᱸ ᱛᱟᱠᱚ ᱩᱫᱽᱫᱚᱢ ᱛᱟᱠᱚ, ᱡᱚᱜᱚᱱᱱᱟᱛᱷ ᱥᱚᱝᱥᱠᱨᱤᱛᱤ ᱨᱮᱱᱟᱜ ᱯᱨᱚᱪᱟᱨ ᱯᱨᱚᱥᱟᱨ ᱡᱟᱦᱟᱸ ᱩᱫᱽᱫᱚᱢᱮᱫᱼᱟ ᱠᱚ, ᱚᱸᱰᱮ ᱡᱟᱦᱟᱸᱭ ᱥᱟᱱᱛᱟᱲ ᱠᱚ ᱡᱩᱴᱟᱹᱜᱼᱟ, ᱯᱨᱳᱛᱥᱟᱦᱚᱱ ᱡᱟᱦᱟᱸᱭ ᱠᱚ ᱮᱢᱟ, ᱡᱟᱦᱟᱸᱭ ᱥᱟᱱᱛᱟᱲ ᱠᱚ, ᱟᱵᱚ ᱟᱹᱫᱤᱵᱟᱹᱥᱤ ᱠᱚ, ᱥᱟᱱᱛᱟᱲ ᱥᱩᱢᱩᱝ ᱫᱚ ᱵᱟᱝᱟ, ᱥᱟᱱᱛᱟᱲ, ᱞᱟᱲᱠᱟ, ᱢᱟᱦᱞᱮ, ᱢᱩᱲᱟᱹ, ᱡᱟᱦᱟᱸᱭ ᱜᱮ ᱚᱱᱟ ᱨᱮᱱᱟᱜ ᱯᱨᱳᱛᱥᱟᱦᱚᱱ ᱠᱚ ᱮᱢᱟ, ᱩᱱᱠᱩ ᱫᱚ ᱟᱵᱚ ᱫᱚ ᱯᱨᱚᱛᱛᱟᱠᱷᱟᱱ ᱠᱚ ᱮᱢᱟ᱾ ᱟᱨ ᱚᱱᱠᱟᱱ ᱦᱚᱲ ᱫᱚ ᱤᱧᱟᱹᱜ ᱢᱮᱱ ᱫᱚ ᱟᱹᱛᱩ ᱫᱤᱥᱚᱢ ᱨᱮᱦᱚᱸ ᱩᱱᱠᱩ ᱫᱚ ᱪᱮᱫ ᱯᱚᱫᱚ ᱯᱚᱫᱚᱵᱤ ᱨᱮᱦᱚᱸ ᱟᱞᱚ ᱫᱚᱦᱚ ᱠᱚᱢᱟ᱾ ᱢᱟᱹᱡᱷᱤ, ᱱᱟᱭᱠᱮ ᱮᱢᱟᱱ ᱛᱮᱢᱟᱱ ᱯᱚᱫᱚ ᱯᱚᱫᱚᱵᱤ ᱨᱮᱦᱚᱸ ᱟᱞᱚ ᱫᱚᱦᱚ ᱠᱚᱢᱟ ᱩᱱᱠᱩ ᱫᱚ᱾ ᱟᱨ ᱚᱱᱠᱟᱱ ᱦᱚᱲ ᱡᱩᱫᱤ ᱟᱵᱚ ᱯᱚᱫᱚ ᱯᱚᱫᱚᱵᱤ ᱨᱮᱵᱚᱱ ᱫᱚᱦᱚ ᱠᱚᱣᱟ, ᱟᱵᱚ ᱟᱹᱫᱤᱢ ᱡᱟᱹᱛᱤ, ᱟᱵᱚ ᱟᱹᱫᱤᱵᱟᱹᱥᱤ, ᱟᱵᱚ ᱥᱟᱨᱱᱟ ᱫᱷᱚᱨᱚᱢ ᱨᱮᱱᱟᱜ ᱟᱵᱚ ᱡᱟᱦᱮᱨ ᱜᱟᱲ ᱫᱚ ᱵᱤᱞᱚᱯᱚᱜ ᱨᱮᱱᱟᱜ ᱦᱚᱨ ᱜᱮ ᱚᱸᱰᱮ ᱫᱚ ᱛᱮᱭᱟᱨᱚᱜᱼᱟ᱾ ᱟᱨ ᱵᱟᱝᱠᱷᱟᱱ ᱩᱭᱦᱟᱹᱨ ᱢᱟ ᱱᱟᱥᱮ ᱟᱹᱫᱤᱵᱟᱹᱥᱤ ᱠᱚ, ᱟᱵᱚ ᱟᱹᱫᱤᱢ ᱡᱟᱹᱛᱤ ᱠᱚ, ᱟᱵᱚ ᱟᱹᱫᱤᱵᱟᱹᱥᱤ ᱛᱤᱱᱟᱹᱜ ᱠᱚ ᱠᱩᱥᱤᱭᱟᱵᱚᱱᱟ, ᱟᱵᱚ ᱡᱮ ᱟᱠᱚᱣᱟᱜ ᱥᱚᱝᱥᱠᱨᱤᱛᱤ ᱯᱚᱨᱚᱢᱯᱚᱨᱟ ᱵᱚᱱ ᱟᱯᱱᱟᱨᱮᱜᱼᱟ᱾ ᱢᱤᱫ ᱫᱤᱱ ᱦᱤᱞᱳᱜ ᱩᱭᱦᱟᱹᱨ ᱯᱮ ᱛᱟᱵᱚ, ᱟᱵᱚ ᱱᱤᱛᱚᱜ ᱥᱟᱱᱛᱟᱲ ᱛᱟᱵᱚ ᱢᱮᱱᱟᱭ ᱨᱟᱥᱴᱨᱚᱯᱚᱛᱤ, ᱢᱟᱨᱟᱝ ᱢᱟᱹᱪᱤ ᱨᱮ ᱫᱩᱲᱩᱵ ᱟᱠᱟᱱᱟ᱾ ᱵᱷᱟᱨᱚᱛ ᱨᱮᱱᱟᱜ ᱮᱛᱚᱦᱚᱵ ᱦᱚᱲ, ᱡᱟᱦᱟᱸ ᱡᱮ ᱯᱨᱚᱛᱷᱚᱢ ᱱᱟᱜᱚᱨᱤᱠ ᱵᱚᱱ ᱢᱮᱛᱟᱭ ᱠᱟᱱᱟ, ᱩᱱᱤ ᱦᱚᱲ ᱟᱡᱟᱜ ᱡᱚᱱᱢᱚ ᱫᱤᱱ ᱨᱮ ᱡᱚᱜᱚᱱᱱᱟᱛᱷ ᱢᱚᱱᱫᱤᱨᱮ ᱪᱟᱞᱟᱣᱟ ᱵᱚᱸᱜᱟᱭ ᱞᱟᱹᱜᱤᱫ ᱛᱮ᱾ ᱩᱱᱤ ᱠᱚ ᱵᱚᱞᱚ ᱦᱚᱪᱚᱣᱟᱫᱮ ᱛᱟᱦᱮᱱᱚᱜ ᱪᱮ? ᱥᱟᱶᱛᱮ ᱚᱱᱟ ᱡᱩᱫᱤ ᱵᱚᱱ ᱵᱤᱨᱳᱫᱷ ᱠᱮᱭᱟ, ᱡᱚᱜᱚᱱᱱᱟᱛᱷ ᱢᱚᱱᱫᱤᱨ ᱵᱟᱠᱚ ᱵᱚᱞᱚ ᱦᱚᱪᱚᱣᱟᱜ ᱪᱮᱫ ᱪᱤᱠᱟᱹ ᱟᱹᱫᱤᱵᱟᱹᱥᱤ ᱠᱟᱱᱟᱭ ᱢᱮᱱᱛᱮ, ᱥᱟᱶᱛᱮ ᱵᱷᱟᱨᱚᱛ ᱨᱮᱱᱟᱜ ᱯᱟᱨᱞᱟᱢᱮᱱᱴ ᱡᱟᱦᱟᱸ ᱠᱚ ᱩᱫᱽᱜᱷᱟᱴᱚᱱ ᱠᱮᱭᱟ, ᱚᱸᱰᱮ ᱦᱚᱸᱠᱚ ᱦᱚᱦᱚᱣᱟᱫᱮ ᱛᱟᱦᱮᱱᱚᱜ ᱠᱤ? ᱚᱸᱰᱮ ᱯᱟᱨᱟ ᱡᱚᱛᱚ ᱵᱟᱵᱲᱮ ᱠᱚ ᱮᱢᱟᱱ ᱠᱚ ᱵᱚᱞᱚ ᱠᱟᱛᱮ ᱦᱚᱝ ᱠᱤᱲᱤᱝ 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 ᱠᱤᱲᱤᱝ, ᱦᱚᱝ ᱠᱤᱲᱤᱝ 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 ᱠᱟᱛᱮ ᱠᱚ ᱪᱟᱹᱞᱩ ᱠᱮᱜᱼᱟ ᱠᱚ᱾ ᱮᱱᱠᱷᱟᱱ ᱟᱵᱚ ᱟᱹᱫᱤᱵᱟᱹᱥᱤ ᱪᱮᱛᱟᱱ ᱨᱮ ᱟᱠᱚᱣᱟᱜ ᱛᱟᱠᱚ ᱛᱤᱱᱟᱹᱜ ᱫᱩᱞᱟᱹᱲ ᱢᱮᱱᱟᱜᱼᱟ, ᱱᱤᱭᱟᱹ ᱵᱟᱨᱭᱟ ᱩᱫᱟᱦᱚᱨᱚᱱ ᱠᱷᱚᱱᱟᱜ ᱜᱮ ᱟᱯᱮ ᱴᱷᱤᱠᱟᱹᱭ ᱯᱮ ᱛᱟᱵᱚ ᱡᱟᱦᱟᱸ ᱜᱮ᱾ ᱚᱱᱮᱧ ᱢᱟᱲᱟᱝ ᱨᱮᱜᱤᱧ ᱢᱮᱱ ᱟᱠᱟᱫ, ᱢᱤᱫ ᱥᱟᱢᱱᱟ ᱞᱟᱹᱲᱦᱟᱹᱭ ᱨᱮ ᱵᱟᱹᱱᱩᱜ ᱤᱧᱟ, ᱛᱚᱵᱮ ᱥᱳᱥᱟᱞ ᱢᱤᱰᱤᱭᱟ ᱨᱮ ᱤᱧ ᱮᱠᱴᱤᱵᱷ ᱛᱟᱦᱮᱸ ᱠᱟᱛᱮ ᱱᱚᱝᱠᱟᱱ ᱡᱤᱱᱤᱥ ᱠᱚ ᱦᱚᱲ ᱠᱚ ᱥᱟᱢᱟᱝ ᱛᱮ ᱟᱹᱜᱩ ᱞᱟᱹᱜᱤᱫ ᱛᱮ ᱤᱧ ᱠᱩᱨᱩᱢᱩᱴᱩ ᱨᱮ ᱢᱮᱱᱟᱜ ᱟᱠᱟᱫᱤᱧᱟ, ᱤᱧ ᱪᱷᱩᱴᱟᱹᱣ ᱨᱮ ᱢᱮᱱᱟᱜ ᱟᱠᱟᱫᱤᱧᱟ᱾ ᱱᱚᱣᱟ ᱠᱷᱟᱹᱛᱤᱨ ᱪᱷᱩᱴᱟᱹᱣ ᱨᱮ ᱢᱮᱱᱟᱜ ᱟᱠᱟᱫᱤᱧᱟ, ᱛᱮᱦᱮᱧ ᱟᱵᱚ ᱥᱟᱱᱛᱟᱲ ᱥᱳᱥᱟᱭᱴᱤ, ᱥᱟᱱᱛᱟᱲ ᱯᱚᱨᱚᱢᱯᱚᱨᱟ ᱡᱟᱦᱟᱸ ᱵᱤᱞᱩᱯᱛᱚ ᱟᱫᱚᱜ ᱦᱚᱨᱛᱮ ᱥᱮᱱᱚᱜ ᱠᱟᱱᱟ, ᱚᱱᱟ ᱜᱮ ᱛᱮᱦᱮᱧ ᱟᱯᱮ ᱥᱟᱱᱟᱢ ᱦᱚᱲ ᱴᱷᱮᱱ, ᱥᱟᱱᱟᱢ ᱫᱷᱟᱹᱨᱛᱤ ᱯᱩᱨᱤ ᱥᱟᱱᱟᱢ ᱦᱚᱲ ᱴᱷᱮᱱ ᱤᱧ ᱥᱮᱴᱮᱨ ᱞᱟᱹᱜᱤᱫ ᱤᱧᱟᱹᱜ ᱛᱤᱧ ᱢᱤᱫᱴᱤᱡ ᱯᱨᱚᱭᱟᱥ᱾ ᱚᱱᱟ ᱥᱟᱶᱛᱮ ᱛᱮᱦᱮᱧ ᱢᱟᱨᱟᱝ ᱵᱩᱨᱩ ᱡᱟᱦᱮᱨ ᱟᱭᱳ, ᱩᱱᱠᱤᱱᱟᱜ ᱫᱟᱲᱮ, ᱩᱱᱠᱤᱱᱟᱜ ᱢᱚᱦᱤᱢᱟ, ᱚᱱᱮ ᱢᱮᱱ ᱠᱟᱛᱮ ᱵᱚᱸᱜᱟ ᱵᱩᱨᱩᱣᱟᱜ ᱢᱚᱦᱤᱢᱟ, ᱡᱮ ᱪᱷᱟᱹᱛᱤᱠ ᱠᱚ ᱚᱞ ᱟᱠᱟᱫᱟ, ᱟᱵᱚ ᱡᱩᱫᱤ ᱪᱷᱟᱹᱛᱤᱠᱟᱜ ᱵᱚᱱ ᱟᱯᱱᱟᱨ ᱫᱟᱲᱮᱭᱟᱜ ᱠᱟᱱᱟ, ᱟᱵᱚᱣᱟᱜ ᱪᱮᱫᱟᱜ ᱚᱞᱟ, ᱟᱵᱚᱣᱟᱜ ᱚᱱᱫᱷᱚ ᱞᱮᱠᱟ ᱚᱞ ᱟᱠᱟᱱ ᱨᱮᱦᱚᱸ, ᱪᱮᱫᱟᱜ ᱚᱱᱟ ᱵᱟᱵᱚᱱ ᱟᱯᱱᱟᱨ ᱠᱮᱭᱟ? ᱱᱤᱛᱚᱜ ᱡᱟᱦᱟᱸ ᱪᱮ ᱧᱮᱞ ᱮᱱᱟ, ᱟᱨᱦᱚᱸ ᱢᱤᱫᱴᱤᱡ, ᱚᱱᱟ ᱨᱮᱱᱟᱜ ᱟᱨ ᱢᱤᱫᱴᱤᱡ, ᱚᱱᱠᱟᱱᱟᱜ ᱢᱤᱫᱴᱤᱡ ᱟᱨᱦᱚᱸ ᱩᱫᱟᱦᱚᱨᱚᱱ ᱡᱟᱦᱟᱸ ᱧᱮᱞ ᱮᱱᱟ, Santali Writers Association, All India Santali Writers Association ᱦᱚᱸ ᱡᱟᱦᱟᱸ ᱦᱩᱭᱱᱟ, ᱚᱸᱰᱮ ᱡᱟᱦᱟᱸ ᱞᱮᱠᱟ ᱠᱚ ᱠᱚᱨᱟᱣ ᱠᱮᱜᱼᱟ, ᱦᱚᱱᱩᱢᱟᱱ ᱪᱟᱲᱤᱥᱟ ᱨᱮᱱᱟᱜ ᱥᱟᱱᱛᱟᱲ ᱛᱮ ᱚᱱᱩᱵᱟᱫ᱾ ᱦᱚᱱᱩᱢᱟᱱ ᱪᱟᱲᱤᱥᱟ ᱡᱩᱫᱤ ᱥᱟᱱᱛᱟᱲ ᱛᱮ ᱚᱱᱩᱵᱟᱫ ᱫᱟᱲᱮᱭᱟᱜ ᱠᱟᱱᱟ, ᱟᱵᱚᱣᱟᱜ ᱜᱩᱨᱩ ᱜᱚᱢᱠᱮ ᱚᱞ ᱟᱠᱟᱫ ᱦᱤᱛᱟᱹᱞ ᱯᱩᱛᱷᱤ ᱪᱮᱫᱟᱜ ᱩᱲᱤᱭᱟᱹ ᱛᱮ ᱵᱟᱭ ᱚᱱᱩᱵᱟᱫ ᱫᱟᱲᱮᱭᱟᱜᱼᱟ? ᱡᱩᱫᱤ ᱩᱱᱠᱩ ᱦᱚᱲ ᱟᱨᱦᱚᱸ ᱠᱚ ᱠᱚᱥᱪᱮᱱ ᱜᱮᱭᱟ, ᱟᱞᱮ ᱢᱟᱞᱮ ᱚᱱᱩᱵᱟᱫ ᱠᱮᱜᱼᱟ ᱦᱚᱱᱩᱢᱟᱱ ᱪᱟᱲᱤᱥᱟ ᱟᱵᱚ ᱤᱭᱟᱹᱛᱮ, ᱥᱟᱱᱛᱟᱲ ᱛᱮ, ᱟᱯᱮ ᱚᱱᱩᱵᱟᱫ ᱯᱮ ᱱᱚᱣᱟ᱾ ᱮᱱᱠᱷᱟᱱ ᱟᱯᱮ ᱡᱩᱫᱤ ᱚᱱᱟ ᱯᱮ ᱚᱱᱩᱵᱟᱫ ᱠᱮᱭᱟ, ᱚᱞ ᱤᱱᱰᱤᱭᱟ ᱥᱟᱱᱛᱟᱲ ᱨᱟᱭᱴᱟᱨᱥ ᱥᱟᱱᱛᱟᱲ ᱟᱠᱟᱨ ᱛᱮ ᱪᱮᱫᱟᱜ ᱚᱸᱰᱮ ᱯᱮ ᱢᱮᱱᱮᱜᱼᱟ? ᱟᱯᱮ ᱢᱤᱫᱴᱤᱡ ᱥᱮᱯᱟᱨᱮᱴ ᱥᱳᱥᱟᱭᱴᱤ, ᱚᱱᱟ ᱢᱤᱫᱴᱤᱡ ᱱᱚᱜᱼᱚ ᱱᱚᱝᱠᱟ ᱡᱟᱦᱟᱸ ᱪᱮ ᱢᱟᱱᱮ ᱱᱚᱝᱠᱟᱱ ᱡᱤᱱᱤᱥ ᱥᱟᱱᱛᱟᱲ ᱥᱳᱥᱟᱭᱴᱤ ᱵᱚᱞᱚᱱ ᱠᱟᱱ ᱠᱷᱟᱹᱛᱤᱨ ᱛᱮᱜᱮ ᱛᱮᱦᱮᱧ ᱟᱵᱚ ᱟᱹᱫᱤᱢ ᱡᱟᱹᱛᱤ ᱫᱚ ᱟᱫᱚ ᱚᱱᱟ ᱦᱚᱨ ᱫᱚ ᱟᱵᱚ ᱜᱮᱵᱚᱱ ᱛᱮᱭᱟᱨ ᱡᱚᱝᱟᱜ ᱠᱟᱱᱟ᱾ ᱱᱤᱛᱚᱜ ᱟᱵᱚᱣᱟᱜ ᱡᱤᱱᱤᱥ ᱛᱟᱦᱮᱸ ᱠᱟᱛᱮ, ᱞᱩᱜᱩ ᱵᱩᱨᱩ ᱟᱵᱚᱣᱟᱜ ᱦᱩᱭ ᱠᱟᱛᱮ, ᱢᱟᱨᱟᱝ ᱵᱩᱨᱩ ᱛᱷᱟᱱ ᱟᱵᱚᱣᱟᱜ ᱦᱩᱭ ᱠᱟᱛᱮ, ᱨᱟᱡᱽ ᱨᱟᱯᱟᱡᱽ ᱛᱷᱟᱱ ᱟᱵᱚᱣᱟᱜ ᱦᱩᱭ ᱠᱟᱛᱮ, ᱛᱮᱦᱮᱧ ᱟᱵᱚᱣᱟᱜ ᱞᱟᱹᱜᱤᱫ ᱛᱮᱜᱮ ᱟᱵᱚ ᱦᱚᱲ ᱴᱷᱮᱱ ᱵᱚᱱ ᱠᱚᱠᱚᱭ ᱠᱟᱱᱟ᱾ ᱮ ᱢᱩᱨᱩᱠᱷ ᱥᱟᱱᱛᱟᱲ, ᱛᱤᱥ ᱟᱵᱚ ᱫᱚᱵᱚᱱ ᱪᱮᱛᱱᱟᱜᱼᱟ? ᱟᱵᱚ ᱢᱩᱨᱠᱷᱚ, ᱢᱩᱨᱠᱷᱚ ᱨᱮᱱ ᱳᱥᱛᱟᱫ ᱟᱵᱚ ᱫᱚ᱾ ᱛᱤᱥ ᱵᱚᱱ ᱪᱮᱛᱱᱟᱜᱼᱟ? ᱟᱵᱚᱣᱟᱜ ᱡᱤᱱᱤᱥ ᱜᱮ, ᱟᱢᱟᱜ ᱚᱲᱟᱜ ᱨᱮᱜᱮ ᱯᱮᱲᱟᱭ ᱦᱮᱡ ᱟᱠᱟᱱᱟ, ᱯᱮᱲᱟᱢ ᱢᱮᱛᱟᱭ ᱠᱟᱱᱟ, ᱵᱟᱠᱷᱟᱱ ᱡᱟᱦᱟᱸᱭ ᱜᱮ ᱦᱮᱡ ᱠᱚᱜ, ᱟᱢᱟᱜ ᱚᱲᱟᱜ ᱨᱮᱜᱮ ᱟᱢᱜᱮ ᱫᱟᱠᱟᱢ ᱠᱚᱠᱚᱭ ᱠᱟᱱᱟ᱾ ᱱᱚᱣᱟ ᱢᱤᱫᱴᱤᱡ ᱛᱤᱱᱟᱹᱜ ᱡᱩᱠᱛᱤ ᱥᱚᱝᱜᱚᱛᱚ ᱡᱤᱱᱤᱥ ᱠᱟᱱᱟ, ᱮᱱᱠᱷᱟᱱ ᱛᱟᱵᱚ ᱟᱵᱚ ᱱᱚᱰᱮ ᱠᱷᱚᱱᱟᱜ ᱜᱮ ᱴᱷᱤᱠᱟᱹᱭ ᱢᱟ᱾ ᱟᱵᱚ ᱟᱹᱫᱤᱢ ᱡᱟᱹᱛᱤᱭᱟᱜ ᱩᱭᱦᱟᱹᱨ ᱛᱤᱱᱟᱹᱜ ᱠᱮᱴᱮᱡᱼᱟ, ᱱᱚᱰᱮ ᱠᱷᱚᱱᱟᱜ ᱟᱵᱚ ᱩᱭᱦᱟᱹᱨ ᱢᱟ᱾ ᱟᱵᱚᱣᱟᱜ ᱡᱟᱹᱛᱤ ᱫᱷᱚᱨᱚᱢ ᱠᱮᱴᱮᱡ ᱞᱟᱹᱜᱤᱫ ᱟᱵᱚᱣᱟᱜ ᱩᱭᱦᱟᱹᱨ ᱛᱤᱱᱟᱹᱜ ᱠᱮᱴᱮᱡᱼᱟ, ᱱᱚᱰᱮ ᱠᱷᱚᱱᱟᱜ ᱩᱭᱦᱟᱹᱨ ᱢᱟ᱾ ᱚᱱᱟ ᱪᱮᱫ, ᱱᱚᱣᱟ ᱵᱷᱤᱰᱤᱭᱳ ᱨᱮᱱᱟᱜ ᱢᱮᱱ ᱨᱮᱱᱟᱜ ᱩᱫᱽᱫᱮᱥᱥᱚ ᱛᱟᱵᱚᱱ ᱱᱚᱜᱼᱚ ᱱᱚᱝᱠᱟ, ᱡᱮᱢᱚᱱ ᱟᱵᱚᱣᱟᱜ ᱡᱤᱱᱤᱥ ᱫᱚ ᱟᱵᱚ ᱜᱮᱵᱚᱱ ᱫᱩᱞᱟᱹᱲᱟ, ᱚᱠᱚᱭ ᱦᱚᱸ ᱵᱟᱠᱚ ᱫᱩᱞᱟᱹᱲᱟ᱾ ᱟᱵᱚᱣᱟᱜ ᱪᱮᱛᱟᱱ ᱨᱮ ᱵᱚᱨᱚᱝ ᱚᱛᱛᱟᱪᱟᱨ ᱠᱟᱛᱮ ᱟᱵᱚ ᱠᱚ ᱨᱮᱡ ᱵᱚᱱᱟ ᱠᱚ, ᱠᱤᱱᱛᱩ ᱟᱵᱚᱣᱟᱜ ᱫᱚ ᱦᱚᱲ ᱫᱚ ᱵᱟᱠᱚ ᱫᱩᱞᱟᱹᱲᱟ, ᱟᱠᱚᱣᱟᱜ ᱠᱚ ᱫᱩᱞᱟᱹᱲ ᱦᱚᱪᱚ ᱵᱚᱱᱟ᱾ ᱚᱱᱟ ᱞᱟᱹᱜᱤᱫ ᱛᱮ ᱥᱟᱱᱟᱢ ᱦᱚᱲ ᱴᱷᱮᱱ ᱡᱮᱢᱚᱱ ᱱᱤᱛᱚᱜ ᱪᱤᱨᱜᱟᱹᱞᱚᱜ ᱢᱟ, ᱥᱟᱱᱟᱢ ᱟᱹᱫᱤᱵᱟᱹᱥᱤ ᱱᱤᱛᱚᱜ ᱫᱚᱵᱚᱱ ᱪᱤᱨᱜᱟᱹᱞᱚᱜᱼᱟ, ᱥᱟᱱᱟᱢ ᱥᱟᱱᱛᱟᱲ ᱦᱚᱯᱚᱱ ᱱᱤᱛᱚᱜ ᱫᱮᱞᱟ ᱵᱚᱱ ᱪᱤᱨᱜᱟᱹᱞᱚᱜᱼᱟ᱾ ᱟᱵᱚ ᱡᱟᱦᱮᱨ ᱜᱟᱲ ᱨᱮᱱᱟᱜ ᱥᱩᱨᱚᱠᱠᱷᱟ ᱟᱹᱰᱤᱜᱮ ᱱᱤᱛᱚᱜ ᱫᱚ ᱞᱟᱹᱠᱛᱤᱭᱟᱱᱟ᱾ ᱟᱨ ᱡᱟᱦᱮᱨ ᱜᱟᱲ ᱨᱮᱱᱟᱜ ᱡᱩᱫᱤ ᱥᱩᱨᱚᱠᱠᱷᱟ ᱡᱩᱫᱤ ᱛᱟᱵᱚ ᱪᱟᱵᱟᱭᱮᱱᱟ, ᱥᱩᱨᱚᱠᱠᱷᱟ ᱡᱩᱫᱤ ᱰᱷᱤᱞᱟᱹᱭᱮᱱᱟ, ᱟᱵᱚ ᱟᱹᱫᱤᱢ ᱡᱟᱹᱛᱤ ᱫᱚ ᱯᱩᱨᱟᱹᱯᱩᱨᱤ ᱵᱚᱱ ᱞᱚᱯ ᱩᱛᱟᱹᱨᱚᱜᱼᱟ᱾ ᱟᱨ ᱢᱤᱫᱴᱤᱡ ᱟᱹᱛᱩ ᱨᱮ ᱡᱩᱫᱤ ᱮᱦᱚᱵ ᱟᱠᱟᱱᱟ ᱟᱨ ᱢᱤᱫᱴᱤᱡ ᱟᱹᱛᱩ ᱨᱮ ᱵᱟᱠᱚ ᱠᱚᱵᱽᱡᱟᱭᱟ ᱢᱮᱱᱛᱮ, ᱚᱱᱟ ᱫᱚ ᱪᱮᱫ ᱜᱮᱨᱮᱱᱴᱤ ᱦᱚᱸ ᱵᱟᱹᱱᱩᱜ ᱟᱹᱱᱤᱡ, ᱚᱠᱚᱭ ᱦᱚᱸ ᱜᱮᱨᱮᱱᱴᱤ ᱫᱚ ᱵᱟᱭ ᱮᱢ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱤᱧᱟᱹᱜ ᱢᱮᱱ ᱫᱚ ᱟᱵᱚ ᱥᱟᱱᱛᱟᱲ ᱡᱮ ᱵᱤᱨᱳᱫᱷ ᱞᱟᱹᱜᱤᱫ ᱱᱤᱛᱚᱜ ᱢᱤᱫᱴᱮᱡ ᱡᱮ ᱵᱤᱨᱳᱫᱷ ᱞᱟᱹᱜᱤᱫ ᱟᱵᱚ ᱥᱟᱢᱱᱟ ᱛᱮ ᱦᱤᱡᱩᱜ ᱢᱟ᱾ ᱥᱟᱢᱱᱟ ᱛᱮ ᱵᱟᱝ ᱠᱟᱛᱮ ᱡᱟᱦᱟᱸᱭ ᱠᱚ ᱥᱟᱱᱛᱟᱲ ᱥᱟᱢᱱᱟ ᱨᱮᱵᱚᱱ ᱛᱟᱦᱮᱱᱟ, ᱵᱤᱨᱳᱫᱷ ᱫᱟᱲᱮᱭᱟᱜ ᱢᱟᱵᱚᱱ᱾ ᱵᱤᱨᱳᱫᱷ ᱞᱟᱹᱜᱤᱫ ᱪᱮᱫᱟᱜ ᱵᱚᱱ ᱯᱟᱹᱪᱷᱞᱟᱹᱜᱼᱟ? ᱟᱵᱚᱣᱟᱜ ᱡᱟᱹᱛᱤ ᱫᱷᱚᱨᱚᱢ ᱠᱮᱴᱮᱡ ᱞᱟᱹᱜᱤᱫ ᱪᱮᱫᱟᱜ ᱵᱟᱵᱚᱱ ᱵᱤᱨᱳᱫᱷᱟ? ᱟᱵᱚ ᱪᱮᱛᱟᱱ ᱨᱮ ᱚᱛᱛᱟᱪᱟᱨ ᱦᱩᱭᱩᱜᱼᱟ, ᱪᱮᱫᱟᱜ ᱵᱟᱵᱚᱱ ᱵᱤᱨᱳᱫᱷᱟ? ᱚᱱᱠᱟ ᱠᱷᱟᱱ ᱢᱟ ᱚᱲᱟᱜ ᱠᱷᱚᱱᱟᱜ ᱦᱚᱸᱠᱚ ᱞᱟᱜᱟ ᱵᱚᱱᱟ, ᱫᱤᱱ ᱥᱮᱴᱮᱨᱚᱜᱼᱟ᱾ ᱟᱨ ᱚᱱᱟ ᱫᱤᱱ ᱢᱟ ᱦᱤᱡᱩᱜ ᱠᱟᱱ ᱜᱮᱭᱟ᱾ ᱡᱟᱦᱟᱸ ᱪᱮ ᱢᱟᱱᱮ ᱚᱲᱟᱜ ᱠᱷᱚᱱᱟᱜ ᱠᱚ ᱞᱟᱜᱟ ᱵᱚᱱᱟ, ᱢᱟᱱᱮ ᱟᱵᱚ ᱵᱤᱥᱛᱷᱟᱯᱤᱛᱚ ᱚᱱᱠᱟ ᱵᱚᱱᱟ ᱠᱚ᱾ ᱚᱱᱟ ᱞᱟᱹᱜᱤᱫ ᱛᱮ ᱫᱮᱞᱟ ᱵᱚᱱ ᱥᱟᱱᱟᱢ ᱠᱚᱜᱮ ᱵᱚᱱ ᱪᱤᱨᱜᱟᱹᱞᱚᱜᱼᱟ᱾ ᱟᱨ ᱚᱱᱟ ᱱᱚᱣᱟ ᱢᱟᱲᱟᱝ ᱠᱷᱚᱱ ᱤᱧ ᱢᱮᱱ ᱠᱟᱜ, ᱢᱟᱨᱟᱝ ᱵᱩᱨᱩ ᱡᱟᱦᱮᱨ ᱛᱷᱟᱱ ᱡᱩᱫᱤ ᱵᱤᱥᱣᱟᱥ ᱵᱟᱭ ᱛᱟᱦᱮᱱᱟ ᱛᱟᱵᱚᱱ, ᱮᱱᱠᱷᱟᱱ ᱱᱚᱝᱠᱟ ᱡᱤᱱᱤᱥ ᱦᱚᱸᱠᱚ ᱦᱤᱡᱩᱜ ᱜᱮᱭᱟ᱾ ᱡᱟᱦᱮᱨ ᱜᱟᱲ ᱦᱚᱸᱵᱚᱱ ᱟᱹᱠᱷᱨᱤᱧ ᱜᱮᱭᱟ᱾ ᱚᱱᱟ ᱪᱤᱠᱟᱹ ᱥᱟᱱᱟᱢ ᱦᱚᱲ ᱴᱷᱮᱱ, ᱥᱟᱱᱟᱢ ᱟᱹᱫᱤᱵᱟᱹᱥᱤ ᱴᱷᱮᱱ ᱤᱧᱟᱹᱜ ᱱᱮᱦᱚᱨ, ᱡᱮᱢᱚᱱ ᱡᱟᱦᱮᱨ ᱟᱭᱳ ᱢᱟᱨᱟᱝ ᱵᱩᱨᱩ ᱴᱷᱮᱱ ᱫᱚ ᱵᱤᱥᱣᱟᱥ ᱟᱨ ᱵᱷᱚᱨᱥᱟ ᱵᱚᱱ ᱫᱚᱦᱚ ᱠᱟᱜ ᱢᱟᱜᱮ᱾ ᱱᱤᱦᱟᱹᱛᱤ ᱠᱤᱱ ᱨᱚᱠᱠᱷᱟ ᱵᱚᱱ ᱜᱮᱭᱟ, ᱱᱤᱦᱟᱹᱛᱤ ᱠᱤᱱ ᱵᱟᱧᱪᱟᱣ ᱵᱚᱱ ᱜᱮᱭᱟ ᱠᱤᱱ᱾ ᱟᱵᱚ ᱵᱟᱧᱪᱟᱣ ᱦᱚᱨ ᱱᱤᱦᱟᱹᱛᱤ ᱠᱤᱱ ᱩᱫᱩᱜ ᱟᱵᱚᱱ ᱜᱮᱭᱟ ᱠᱤᱱ, ᱥᱚᱫᱚᱨ ᱟᱵᱚᱱ ᱜᱮᱭᱟ ᱠᱤᱱ᱾ ᱟᱨ ᱩᱱᱠᱤᱱ ᱴᱷᱮᱱ ᱥᱮᱴᱮᱨ ᱞᱟᱹᱜᱤᱫ ᱛᱮᱫᱚ ᱱᱟᱯᱟᱭ ᱦᱚᱨ ᱫᱚ ᱦᱩᱭᱩᱜ ᱠᱟᱱᱟ ᱵᱚᱭᱦᱟ ᱜᱩᱨᱩ ᱜᱚᱢᱠᱮ ᱟᱨ ᱵᱷᱚᱸᱡᱽ ᱵᱤᱨ ᱥᱩᱱᱟᱹᱨᱟᱢ ᱥᱚᱨᱮᱱ᱾ ᱱᱤᱠᱤᱱ ᱵᱟᱨ ᱦᱚᱲ ᱴᱷᱮᱱ ᱦᱚᱸ ᱟᱹᱠᱤᱱᱟᱜ ᱩᱫᱩᱜ ᱟᱠᱟᱫ ᱦᱚᱨ ᱰᱟᱦᱟᱨ ᱛᱮ ᱟᱵᱚ ᱵᱚᱱ ᱛᱟᱲᱟᱢ ᱞᱮᱠᱷᱟᱱ ᱢᱟᱨᱟᱝ ᱵᱩᱨᱩ ᱡᱟᱦᱮᱨ ᱟᱭᱳ ᱴᱷᱮᱱ ᱱᱤᱦᱟᱹᱛᱤ ᱵᱚᱱ ᱥᱮᱴᱮᱨᱚᱜ ᱜᱮᱭᱟ᱾ ᱥᱟᱶᱛᱮ ᱟᱵᱚ ᱡᱟᱦᱟᱸ ᱜᱮ ᱟᱹᱛᱩ ᱨᱮᱦᱚᱸ ᱢᱮᱱᱟᱜ ᱟᱠᱟᱫ ᱠᱚ, ᱡᱮᱢᱚᱱ ᱢᱟᱹᱡᱷᱤ ᱱᱟᱭᱠᱮ ᱠᱚᱦᱚᱸ, ᱩᱱᱠᱩ ᱴᱷᱮᱱ ᱦᱚᱸ ᱱᱮᱦᱚᱨ, ᱟᱹᱛᱩ ᱦᱚᱲ ᱴᱷᱮᱱ ᱦᱚᱸ ᱱᱮᱦᱚᱨ, ᱢᱟᱹᱡᱷᱤ ᱱᱟᱭᱠᱮ ᱫᱚ ᱥᱚᱢᱢᱟᱱ ᱵᱚᱱ ᱮᱢᱟ ᱠᱚᱣᱟ᱾ ᱟᱨ ᱢᱟᱹᱡᱷᱤ ᱱᱟᱭᱠᱮᱭᱟᱜ ᱫᱟᱭᱤᱛᱛᱚ ᱫᱚ ᱦᱩᱭᱩᱜ ᱠᱟᱱᱟ ᱟᱵᱚᱣᱟᱜ ᱵᱚᱸᱜᱟ ᱵᱩᱨᱩ ᱛᱷᱟᱱ ᱨᱮᱱᱟᱜ ᱥᱩᱨᱚᱠᱠᱷᱟ, ᱩᱱᱠᱩ ᱜᱮᱠᱚ ᱥᱩᱨᱚᱠᱠᱷᱟ ᱫᱟᱲᱮᱭᱟᱜᱼᱟ᱾ ᱟᱨ ᱱᱤᱱᱟᱹᱜ ᱜᱮ ᱢᱮᱱ ᱠᱟᱛᱮ ᱛᱮᱦᱮᱧ ᱱᱚᱣᱟ ᱵᱷᱤᱰᱤᱭᱳ ᱠᱷᱚᱱᱟᱜ ᱦᱚᱸ ᱛᱮᱦᱮᱧ ᱵᱤᱫᱟᱹᱭ ᱤᱫᱤᱭᱮᱫᱟᱹᱧ᱾ ᱟᱨᱦᱚᱸ ᱫᱚᱦᱲᱟ ᱵᱤᱫᱟᱹᱭ ᱢᱟᱲᱟᱝ ᱨᱮ ᱟᱯᱮ ᱠᱚ ᱥᱟᱱᱟᱢ ᱠᱚᱴᱷᱮᱱ ᱢᱮᱱᱟ, ᱫᱮᱞᱟ ᱵᱚᱱ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ ᱵᱚᱱ ᱫᱚᱦᱚᱭ ᱢᱟᱜᱮ᱾ ᱟᱨ ᱫᱮᱞᱟ ᱵᱚᱱ ᱢᱤᱫ ᱢᱚᱱᱮᱛᱮ ᱡᱚᱛᱚ ᱦᱚᱲ ᱵᱚᱱ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱟᱹᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱛᱮᱦᱮᱧ ᱟᱯᱮ ᱴᱷᱮᱱ ᱵᱤᱫᱟᱹᱭ ᱤᱫᱤᱭᱮᱫᱟᱹᱧ᱾ ᱥᱟᱱᱟᱢ ᱠᱚᱴᱷᱮᱱ ᱢᱟ ᱛᱚᱵᱮ ᱞᱟᱥᱟᱲᱦᱮᱫ ᱜᱚᱰ ᱡᱚᱦᱟᱨ᱾